ᱟᱨ ᱞᱚᱵᱚ ᱦᱟᱸᱥᱫᱟ ᱫᱚ ᱜᱩᱱᱮᱜᱟᱨ ᱫᱚ ᱵᱟᱝᱵᱚᱱ ᱢᱮᱱ ᱦᱟᱛᱟᱲ ᱫᱟᱲᱮᱣᱟᱭᱟ᱾ ᱠᱟᱨᱚᱱ ᱪᱮᱫᱟᱜ ᱤᱧ ᱢᱮᱱᱫᱟ, ᱡᱟᱵ ᱛᱟᱠ ᱠᱳᱨᱴ ᱵᱟᱝ ᱜᱚᱝᱠᱮ, ᱮᱱᱠᱷᱟᱱ ᱡᱟᱦᱟᱸ ᱞᱮᱠᱟ ᱵᱮᱰ ᱞᱮᱝᱜᱩᱭᱮᱡᱽ ᱨᱮᱭᱟᱜ ᱠᱟᱛᱷᱟ ᱦᱤᱡᱩᱜ ᱠᱟᱱᱟ, ᱱᱚᱰᱮ ᱛᱚ ᱟᱢ ᱦᱚᱸᱛᱚ ᱟᱹᱰᱤ ᱚᱠᱛᱚ ᱨᱮ ᱟᱹᱰᱤ ᱵᱷᱤᱰᱤᱭᱳ ᱨᱮ ᱧᱮᱞ ᱟᱠᱟᱱᱟ ᱵᱮᱰ ᱞᱮᱝᱜᱩᱭᱮᱡᱽ ᱮᱢ ᱵᱮᱵᱚᱦᱟᱨ ᱜᱮᱭᱟ᱾ ᱮᱱᱠᱷᱟᱱ ᱪᱮᱫᱟᱜ ᱟᱢ ᱵᱮᱰ ᱞᱮᱝᱜᱩᱭᱮᱡᱽ ᱮᱢ ᱵᱮᱵᱚᱦᱟᱨ ᱜᱮᱭᱟ? ᱛᱟᱞᱟᱛᱮ ᱴᱚᱨᱪᱟᱨ ᱮ ᱠᱟᱱ ᱛᱟᱦᱮᱸᱫ᱾ ᱯᱷᱳᱱ ᱛᱟᱞᱟᱛᱮ ᱢᱟᱭᱤᱱᱰᱞᱤ ᱴᱚᱨᱪᱟᱨ ᱮ ᱠᱟᱱ ᱛᱟᱦᱮᱸᱫ᱾ ᱦᱮᱸ, ᱟᱸᱡᱚᱢ ᱢᱟᱧ ᱟᱸᱡᱚᱢ ᱠᱟᱜ ᱜᱮᱭᱟ, ᱢᱮᱱᱠᱷᱟᱱ ᱫᱩᱞᱟᱹᱲ ᱫᱩᱯᱞᱟᱹᱲ ᱡᱩᱫᱤ ᱛᱟᱦᱮᱸ ᱞᱮᱱ ᱠᱷᱟᱡ, ᱱᱚᱝᱠᱟ ᱫᱚ ᱠᱤᱪᱷᱩ ᱯᱷᱳᱱ ᱛᱮ ᱜᱟᱞᱢᱟᱨᱟᱣ ᱥᱮ ᱡᱷᱚᱜᱽᱲᱟ ᱠᱟᱹᱡᱤᱭᱟᱹ ᱛᱷᱚᱲᱟ ᱠᱚᱢ ᱵᱮᱥᱤ ᱛᱟᱦᱮᱱ ᱜᱮᱭᱟ᱾ ᱛᱚᱵᱮ ᱚᱱᱟ ᱵᱷᱤᱛᱨᱤ ᱨᱮ ᱟᱨᱦᱚᱸ ᱠᱟᱛᱷᱟ᱾ ᱡᱚᱦᱟᱨ, SMB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱨᱚᱵᱤᱱ ᱴᱩᱰᱩ ᱜᱚᱝᱠᱮ ᱡᱚᱯᱲᱟᱣ ᱨᱮ ᱢᱮᱱᱟᱜ ᱟᱠᱟᱫᱮᱭᱟ᱾ ᱡᱟᱦᱟᱸ ᱤᱭᱩᱴᱤᱭᱩᱵ ᱪᱮᱱᱮᱞ ᱯᱮ ᱧᱮᱞ ᱟᱠᱟᱫ ᱛᱟᱭᱟ ᱡᱟᱹᱱᱤᱡ ᱠᱷᱟᱱ ᱟᱹᱰᱤ ᱦᱚᱲ ᱜᱮ, ᱡᱟᱦᱟᱸ ᱫᱚ ᱵᱷᱩᱡᱽᱜᱩᱨᱩ ᱤᱭᱩᱴᱤᱭᱩᱵ ᱪᱮᱱᱮᱞ ᱪᱟᱹᱞᱩᱭᱮᱫᱟᱭ᱾ ᱡᱟᱦᱟᱸ ᱞᱮᱠᱟ ᱱᱮ ᱜᱷᱟᱹᱲᱤᱡᱟᱜ ᱡᱟᱦᱟᱸ ᱥᱚᱢᱚᱥᱥᱟ ᱠᱚ ᱢᱮᱱᱟᱜ ᱟᱠᱟᱫᱟ, ᱚᱱᱟ ᱠᱚᱭ ᱥᱟᱵ ᱨᱟᱠᱟᱵ ᱮᱫᱟᱭ᱾ ᱡᱟᱦᱟᱸ ᱞᱮᱠᱟ ᱱᱤᱛ ᱵᱚᱱ ᱧᱮᱞ ᱮᱫᱟ, ᱪᱚᱨᱪᱟ ᱪᱟᱞᱟᱜ ᱠᱟᱱᱟ, ᱡᱟᱦᱟᱸ ᱫᱚ ᱞᱚᱵᱚ ᱦᱟᱸᱥᱫᱟ, ᱚᱱᱟ ᱥᱟᱶᱛᱮ ᱥᱳᱞᱳᱱᱤ ᱢᱩᱨᱢᱩ ᱤᱫᱤ ᱠᱟᱛᱮ᱾ ᱮᱱᱠᱷᱟᱱ ᱛᱮᱦᱮᱧ ᱵᱟᱲᱟᱭ ᱨᱮᱭᱟᱜ ᱵᱚᱱ ᱪᱮᱥᱴᱟᱭᱟ ᱡᱮ ᱱᱩᱭᱟᱜ ᱡᱟᱦᱟᱸ ᱵᱤᱪᱟᱹᱨ ᱫᱷᱟᱨᱟ ᱚᱠᱟ ᱞᱮᱠᱟ ᱛᱟᱭ, ᱚᱱᱟ ᱥᱟᱶᱛᱮ ᱱᱤᱛ ᱡᱟᱦᱟᱸ ᱞᱮᱠᱟ ᱧᱮᱞᱚᱜ ᱠᱟᱱᱟ, ᱱᱩᱠᱤᱱᱟᱜ ᱢᱮᱴᱟᱨ ᱨᱮ, ᱡᱟᱦᱟᱸ ᱫᱚ ᱥᱳᱞᱳᱱᱤ ᱟᱨ ᱞᱚᱵᱚ ᱦᱟᱸᱥᱫᱟᱣᱟᱜ ᱢᱮᱴᱟᱨ ᱨᱮ ᱡᱟᱹᱥᱛᱤ ᱧᱮᱞᱚᱜ ᱠᱟᱱᱟ ᱠᱨᱤᱭᱮᱴᱟᱨ ᱠᱨᱤᱭᱮᱴᱟᱨ ᱜᱮᱠᱚ ᱠᱷᱟᱹᱯᱟᱹᱨᱤᱜ ᱠᱟᱱᱟ᱾ ᱦᱚᱸᱜᱼᱚᱭ ᱱᱚᱣᱟ ᱴᱚᱯᱤᱠ ᱦᱚᱸ ᱪᱤᱠᱟᱹ ᱞᱮᱠᱟᱛᱮ ᱦᱤᱡᱩᱜ ᱠᱟᱱᱟ, ᱵᱟᱲᱟᱭ ᱨᱮᱭᱟᱜ ᱵᱚᱱ ᱨᱤᱠᱟᱹᱭᱟ᱾ ᱨᱚᱵᱤᱱ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱛᱚᱦᱚᱵ ᱞᱟᱦᱟᱨᱮ ᱱᱟᱥᱮᱱᱟᱜ ᱟᱢᱟᱜ ᱩᱯᱨᱩᱢ ᱞᱟᱹᱭ ᱢᱮ᱾ ᱯᱩᱭᱞᱩ ᱨᱮ ᱥᱟᱱᱟᱢ ᱠᱚ, ᱡᱟᱦᱟᱸ ᱛᱤᱱᱟᱹᱜ ᱜᱮ ᱧᱮᱧᱮᱞ ᱵᱚᱭᱦᱟ ᱠᱚ ᱥᱮ ᱚᱰᱤᱭᱮᱱᱥ ᱠᱚ, SNB live ᱨᱮᱱ ᱥᱮ ᱵᱷᱩᱡᱽᱜᱩᱰᱩ ᱤᱧᱟᱹᱜ ᱪᱮᱱᱮᱞ ᱨᱮᱱ, ᱤᱧᱟᱹᱜ ᱩᱯᱨᱩᱢ ᱫᱚ ᱱᱚᱣᱟ ᱠᱟᱱ ᱜᱮᱭᱟ ᱡᱮ ᱤᱧᱟᱹᱜ ᱧᱩᱛᱩᱢ ᱫᱚ ᱨᱚᱵᱤᱱ ᱴᱩᱰᱩ ᱠᱟᱱ ᱛᱤᱧᱟ ᱟᱨ ᱤᱧᱟᱹᱜ ᱵᱷᱩᱡᱽᱜᱩᱰᱩ ᱧᱩᱛᱩᱢ ᱛᱮ ᱢᱤᱫᱴᱟᱝ ᱪᱮᱱᱮᱞ ᱢᱮᱱᱟᱜ ᱛᱤᱧᱟ᱾ ᱛᱚ ᱚᱱᱟᱛᱮ ᱡᱟᱦᱟᱸ ᱛᱤᱱᱟᱹᱜ ᱜᱮ ᱧᱮᱧᱮᱞ ᱦᱚᱲ ᱢᱮᱱᱟᱜ ᱯᱮᱭᱟ, ᱥᱟᱱᱟᱢ ᱠᱚ ᱯᱩᱭᱞᱩ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱪᱚᱞᱚ, ᱮᱠᱟᱞ᱾ ᱮᱱᱠᱷᱟᱱ ᱦᱚᱸᱜᱼᱚᱭ ᱱᱚᱣᱟ ᱡᱟᱦᱟᱸ ᱜᱷᱚᱴᱚᱱᱟᱢ ᱧᱮᱞ ᱮᱫᱟᱢ, ᱱᱚᱣᱟ ᱨᱮ ᱧᱮᱞᱚᱜ ᱠᱟᱱᱟ ᱡᱟᱹᱥᱛᱤ ᱠᱟᱭᱛᱮ ᱟᱢ ᱞᱚᱵᱚᱢ ᱵᱤᱨᱳᱫᱷ ᱮ ᱠᱟᱱᱟ, ᱡᱟᱦᱟᱸ ᱤᱱᱴᱟᱨᱱᱮᱥᱱᱟᱞ ᱵᱞᱚᱜᱟᱨ, ᱩᱱᱤᱭᱟᱜ ᱮᱜᱮᱱᱥᱴ ᱛᱮ ᱡᱟᱹᱥᱛᱤ ᱵᱷᱤᱰᱤᱭᱳᱢ ᱛᱮᱭᱟᱨ ᱮᱫᱟ᱾ ᱮᱱᱠᱷᱟᱱ ᱱᱚᱝᱠᱟᱱᱟᱜ ᱴᱟᱜ ᱪᱮᱫᱟᱜ? ᱫᱮᱠᱷᱚ ᱫᱮᱵᱟᱥᱤᱥ ᱵᱚᱭᱦᱟ, ᱡᱮ ᱯᱟᱹᱦᱤᱞ ᱨᱮᱫᱚ ᱤᱧ ᱫᱚ ᱱᱚᱣᱟᱜᱤᱧ ᱢᱮᱱᱟ ᱡᱮ ᱵᱚᱞᱮ ᱥᱟᱹᱦᱤ ᱫᱚ ᱥᱟᱹᱦᱤ ᱜᱮᱵᱚᱱ ᱢᱮᱛᱟᱜᱼᱟ ᱟᱨ ᱜᱟᱞᱟᱛ ᱫᱚ ᱜᱟᱞᱟᱛ ᱜᱮᱵᱚᱱ ᱢᱮᱛᱟᱜᱼᱟ᱾ ᱛᱮᱦᱮᱧ ᱱᱚᱣᱟ ᱥᱳᱥᱟᱞ ᱢᱤᱰᱤᱭᱟ ᱦᱚᱛᱮ ᱛᱮ ᱵᱟᱲᱟᱭ ᱧᱟᱢᱚᱜ ᱠᱟᱱᱟ ᱥᱮᱵᱚᱱ ᱧᱮᱞ ᱧᱟᱢᱮᱫ ᱠᱟᱱᱟ, ᱟᱹᱰᱤ ᱟᱭᱢᱟ ᱜᱟᱱ ᱱᱚᱝᱠᱟ ᱠᱨᱤᱭᱮᱴᱟᱨ ᱢᱮᱱᱟᱜ ᱠᱚᱣᱟ, ᱤᱭᱩᱴᱩᱵᱟᱨ ᱢᱮᱱᱟᱜ ᱠᱚᱣᱟ, ᱱᱚᱝᱠᱟ ᱠᱚ ᱢᱮᱱᱮᱫ ᱠᱟᱱᱟ ᱡᱮ ᱵᱚᱞᱮ ᱥᱟᱞᱚᱢᱤ ᱢᱟᱹᱭ ᱵᱤᱴᱤ ᱜᱩᱡᱩᱜ ᱨᱮᱱᱟᱜ ᱠᱟᱨᱚᱱ ᱫᱚ, ᱥᱩᱥᱟᱭᱤᱰ ᱨᱮᱱᱟᱜ ᱠᱟᱨᱚᱱ ᱫᱚ ᱞᱚᱵᱚ ᱦᱟᱸᱥᱫᱟ ᱠᱟᱱᱟ, ᱱᱚᱣᱟ ᱠᱚ ᱢᱮᱱ ᱦᱚᱪᱚᱭᱮᱫᱟ᱾ ᱟᱨ ᱟᱹᱰᱤ ᱟᱭᱢᱟ ᱜᱟᱱ ᱦᱚᱲ ᱱᱚᱣᱟ ᱦᱚᱸᱠᱚ ᱢᱮᱱ ᱦᱚᱪᱚᱭᱮᱫᱟ ᱡᱮ ᱵᱚᱞᱮ ᱥᱩᱥᱟᱭᱤᱰ ᱨᱮᱱᱟᱜ ᱠᱟᱨᱚᱱ ᱫᱚ ᱞᱚᱵᱚ ᱦᱟᱸᱥᱫᱟ ᱫᱚᱭ ᱵᱟᱝ ᱠᱟᱱᱟ᱾ ᱴᱷᱤᱠ ᱜᱮᱭᱟ, ᱛᱚᱵᱮ ᱤᱧ ᱫᱚ ᱱᱚᱣᱟ ᱜᱤᱧ ᱢᱮᱱᱟ ᱡᱮ ᱵᱚᱞᱮ ᱟᱵᱚ ᱡᱟᱵ ᱵᱤᱪᱟᱹᱨ ᱫᱟᱵᱚᱱ, ᱛᱩᱞᱟᱹᱭ ᱫᱟᱵᱚᱱ, ᱡᱚᱠᱷᱟᱭ ᱫᱟᱵᱚᱱ, ᱛᱚ ᱵᱟᱱᱟᱨ ᱥᱮᱫ ᱜᱮ ᱧᱮᱞ ᱡᱟᱹᱨᱩᱲ ᱟᱵᱚᱱᱟ᱾ ᱡᱮᱢᱚᱱ ᱠᱤ ᱟᱵᱚ ᱥᱳᱥᱟᱞ ᱢᱤᱰᱤᱭᱟ ᱦᱚᱛᱮ ᱛᱮ ᱟᱭᱢᱟ ᱤᱭᱩᱴᱩᱵᱟᱨ ᱥᱮ ᱱᱤᱭᱩᱡᱽ ᱪᱮᱱᱮᱞ ᱵᱟᱞᱟ ᱛᱮᱦᱮᱧ ᱠᱚᱵᱷᱟᱨ ᱟᱠᱟᱫ ᱠᱚ, ᱱᱤᱭᱩᱡᱽ ᱧᱮᱞ ᱟᱠᱟᱫ ᱠᱚᱣᱟ ᱵᱚᱱ, ᱞᱚᱵᱚ ᱦᱟᱸᱥᱫᱟ ᱨᱮᱱ ᱡᱟᱦᱟᱸᱭ ᱯᱷᱮᱢᱤᱞᱤ ᱢᱮᱱᱟᱜ ᱠᱚᱣᱟ, ᱯᱷᱮᱢᱤᱞᱤ ᱪᱮᱛᱟᱱ ᱛᱮᱠᱚ ᱠᱚᱵᱷᱟᱨ ᱟᱠᱟᱫᱼᱟ, ᱩᱱᱠᱩᱣᱟᱜ ᱱᱤᱭᱩᱡᱽ ᱠᱚ ᱠᱚᱵᱷᱟᱨᱮᱫ ᱠᱟᱱᱟ᱾ ᱡᱟᱦᱟᱸ ᱥᱟᱹᱨᱤ ᱠᱟᱱᱟ, ᱚᱱᱟ ᱫᱚ ᱥᱟᱹᱨᱤ ᱠᱟᱱᱟ, ᱴᱷᱤᱠ ᱜᱮᱭᱟ᱾ ᱢᱮᱱᱠᱷᱟᱱ ᱡᱟᱦᱟᱸᱭ ᱥᱟᱞᱚᱱᱤ ᱵᱤᱴᱤᱭᱟᱜ ᱰᱤᱴᱮᱞᱥ ᱪᱮᱫ ᱠᱟᱱᱟ, ᱛᱮᱦᱮᱧ ᱟᱵᱚ ᱱᱚᱣᱟ ᱦᱚᱸ ᱵᱟᱲᱟᱭ ᱞᱟᱜᱟᱣ, ᱵᱟᱲᱟᱭ ᱡᱟᱹᱨᱩᱲ ᱟᱵᱚᱱᱟ᱾ ᱠᱟᱨᱚᱱ ᱩᱱᱤᱭᱟᱜ ᱡᱟᱦᱟᱸ ᱠᱮᱥ ᱠᱟᱱᱟ, ᱥᱩᱥᱟᱭᱤᱰ ᱠᱮᱥ ᱠᱟᱱᱟ, ᱩᱱᱤᱭᱟᱜ ᱥᱩᱥᱟᱭᱤᱰ ᱠᱮᱥ ᱨᱮ ᱞᱚᱵᱚ ᱦᱟᱸᱥᱫᱟ ᱡᱚᱯᱲᱟᱣ ᱢᱮᱱᱟᱭ᱾ ᱛᱮᱦᱮᱧ ᱞᱚᱵᱚ ᱦᱟᱸᱥᱫᱟᱣᱟᱜ ᱡᱩᱫᱤ ᱱᱩᱱᱟᱹᱜ ᱜᱟᱱ ᱮᱱᱠᱷᱟᱱ ᱟᱵᱚ ᱥᱟᱞᱚᱱᱤ ᱵᱤᱴᱤᱭᱟᱜ ᱦᱚᱸ ᱛᱚ ᱵᱟᱭᱳᱰᱟᱴᱟ ᱧᱮᱞ ᱞᱟᱜᱟᱣ ᱵᱚᱱᱟ, ᱠᱟᱨᱚᱱ ᱩᱱᱤ ᱡᱚᱯᱲᱟᱣ ᱨᱮ ᱢᱮᱱᱟᱭ᱾ ᱛᱮᱦᱮᱧ ᱩᱱᱤᱭᱟᱜ ᱥᱟᱞᱚᱱᱤ ᱵᱤᱴᱤᱭᱟᱜ ᱵᱟᱭᱳᱰᱟᱴᱟ ᱪᱮᱫ ᱠᱟᱱᱟ, ᱛᱮᱦᱮᱧ ᱩᱱᱤᱭᱟᱜ ᱵᱟᱭᱳᱰᱟᱴᱟ ᱛᱮᱦᱮᱧ ᱫᱚᱵᱚᱱ ᱥᱮᱸᱫᱽᱨᱟ ᱞᱮᱠᱷᱟᱡ ᱥᱚᱴᱷᱤᱠ ᱡᱤᱱᱤᱥ ᱪᱮᱫ ᱠᱟᱱᱟ, ᱥᱟᱹᱦᱤ ᱪᱤᱡᱽ ᱠᱟᱱᱟ, ᱚᱠᱚᱭ ᱟᱨᱳᱯᱤ ᱠᱟᱱᱟᱭ, ᱜᱩᱱᱮᱜᱟᱨ ᱠᱟᱱᱟᱭ, ᱥᱟᱱᱟᱢ ᱠᱤᱪᱷᱩ ᱱᱚᱣᱟ ᱟᱵᱚ ᱵᱚᱱ ᱵᱩᱡᱷᱟᱹᱣ ᱧᱟᱢ ᱮᱠᱮᱵᱟᱨᱮ, ᱵᱩᱡᱷᱟᱹᱣ ᱮᱱᱟ, ᱨᱚᱵᱤᱱ ᱜᱚᱝᱠᱮ, ᱦᱚᱸᱜᱼᱚ ᱱᱚᱣᱟ ᱵᱩᱡᱷᱟᱹᱣ ᱮᱱᱟ᱾ ᱮᱱᱠᱷᱟᱱ ᱤᱧ ᱡᱟᱦᱟᱸ ᱠᱩᱠᱞᱤᱧ ᱫᱚᱦᱚᱭ ᱛᱟᱦᱮᱱ, ᱟᱢ ᱡᱟᱦᱟᱸ ᱞᱮᱠᱟ ᱞᱚᱵᱚ ᱦᱟᱸᱥᱫᱟᱣᱟᱜ ᱮᱜᱮᱱᱥᱴ ᱛᱮ ᱵᱷᱤᱰᱤᱭᱳᱢ ᱛᱮᱭᱟᱨ ᱮᱫᱟ, ᱮᱱᱠᱷᱟᱱ ᱱᱚᱣᱟ ᱨᱮᱭᱟᱜ ᱨᱤᱡᱮᱱ ᱪᱮᱫ ᱠᱟᱱᱟ? ᱪᱮᱫ ᱪᱮᱫ ᱯᱨᱩᱯᱷ ᱢᱮᱱᱟᱜ ᱟᱠᱟᱫᱟ, ᱚᱱᱟ ᱫᱟᱨᱟᱭ ᱛᱮ ᱟᱢ ᱞᱚᱵᱚ ᱦᱟᱸᱥᱫᱟᱣᱟᱜ ᱮᱜᱮᱱᱥᱴ ᱛᱮ ᱵᱷᱤᱰᱤᱭᱳᱢ ᱛᱮᱭᱟᱨ ᱮᱫᱟ? ᱯᱨᱩᱯᱷ ᱫᱚ ᱱᱚᱣᱟ ᱜᱮ, ᱡᱮᱢᱚᱱ ᱠᱤ ᱥᱩᱱᱫᱚᱨ ᱢᱳᱦᱚᱱ ᱜᱚᱝᱠᱮ ᱩᱱᱤ ᱢᱮᱱ ᱞᱮᱜᱼᱟ ᱡᱮ ᱵᱚᱞᱮ ᱥᱩᱥᱟᱭᱤᱰ ᱢᱟᱲᱟᱝ ᱨᱮ ᱟᱹᱰᱤ ᱟᱭᱢᱟ ᱜᱟᱱ ᱯᱨᱩᱯᱷ ᱱᱚᱝᱠᱟ ᱧᱮᱞᱚᱜᱚᱜ ᱠᱟᱱᱟ ᱥᱮ ᱛᱟᱦᱮᱸ ᱠᱟᱱᱟ᱾ ᱟᱹᱰᱤ ᱟᱭᱢᱟ ᱜᱟᱱ ᱪᱮᱫ ᱪᱮᱫ ᱠᱚ ᱱᱟᱥᱮᱱᱟᱜ ᱮᱢ ᱠᱞᱤᱭᱟᱨ ᱞᱮᱠᱷᱟᱱ ᱵᱮᱥᱚᱜᱼᱟ᱾ ᱚᱠᱟᱴᱟᱜ, ᱚᱠᱟᱴᱟᱜ? ᱦᱳᱭ, ᱪᱮᱫ ᱪᱮᱫ ᱠᱚ? ᱡᱟᱦᱟᱸ ᱞᱮᱠᱟᱢ ᱞᱟᱹᱭ ᱠᱮᱫᱟ, ᱟᱹᱰᱤ ᱟᱭᱢᱟ ᱜᱟᱱ ᱯᱨᱩᱯᱷ, ᱟᱹᱰᱤ ᱟᱭᱢᱟ ᱜᱟᱱ ᱯᱨᱩᱯᱷ ᱢᱮᱱᱟᱜᱼᱟ, ᱡᱟᱦᱟᱸ ᱞᱮᱠᱟᱢ ᱞᱟᱹᱭ ᱫᱟ, ᱟᱫᱚ ᱚᱱᱟ ᱟᱹᱰᱤ ᱟᱭᱢᱟ ᱜᱟᱱ ᱧᱩᱛᱩᱢ ᱠᱚᱢ ᱩᱪᱷᱟᱹᱱ ᱞᱮᱠᱷᱟᱱ ᱵᱮᱥᱚᱜᱼᱟ, ᱪᱮᱫ ᱪᱮᱫ ᱯᱨᱩᱯᱷ ᱢᱮᱱᱟᱜ ᱟᱠᱟᱫᱟ? ᱟᱭᱢᱟ ᱜᱟᱱ ᱫᱚ ᱱᱚᱣᱟ ᱜᱮ ᱤᱧ ᱫᱚᱧ ᱢᱮᱱᱟ, ᱫᱮᱵᱟᱥᱤᱥ ᱵᱚᱭᱦᱟ, ᱫᱤᱥᱚᱢ ᱦᱚᱲ ᱱᱚᱣᱟᱧ ᱵᱟᱲᱟᱭ ᱦᱚᱪᱚ ᱠᱚᱣᱟ ᱡᱮ ᱵᱚᱞᱮ ᱡᱮᱢᱚᱱ ᱠᱤ ᱞᱚᱵᱚ ᱦᱟᱸᱥᱫᱟ ᱯᱷᱟᱥᱟᱭ ᱠᱚ ᱢᱮᱱᱫᱟ ᱫᱩᱞᱟᱹᱲ ᱫᱩᱯᱞᱟᱹᱲ ᱠᱟᱨᱚᱱᱟᱜ ᱛᱮ, ᱢᱟᱱᱟᱜ ᱠᱟᱹᱱᱟᱹᱧ ᱩᱱᱤ ᱫᱩᱞᱟᱹᱲ ᱫᱩᱯᱞᱟᱹᱲ ᱛᱟᱦᱮᱸ ᱠᱟᱱ ᱛᱟᱭᱟ ᱥᱟᱹᱜᱟᱹᱭ, ᱟᱨ ᱚᱱᱟ ᱛᱟᱞᱟᱨᱮ ᱱᱟᱦᱟᱜ ᱩᱱᱤ ᱥᱩᱥᱟᱭᱤᱰ ᱠᱟᱜᱼᱟᱭ᱾ ᱢᱮᱱᱠᱷᱟᱱ ᱞᱚᱵᱚ ᱦᱟᱸᱥᱫᱟ ᱞᱟᱦᱟ ᱨᱮᱛᱚ ᱟᱨᱦᱚᱸ ᱢᱤᱫ ᱵᱟᱨ ᱦᱚᱲ ᱠᱚ ᱛᱟᱦᱮᱸ ᱠᱟᱱᱟ, ᱢᱤᱫ ᱵᱟᱨ ᱦᱚᱲ ᱠᱚ ᱛᱟᱦᱮᱸ ᱠᱟᱱᱟ, ᱡᱟᱦᱟᱸ ᱫᱚ ᱧᱩᱛᱩᱢ ᱥᱟᱢᱟᱝ ᱨᱮ ᱦᱮᱡ ᱠᱟᱱ ᱛᱟᱭᱟ, ᱧᱩᱛᱩᱢ ᱫᱚ ᱠᱟᱱ ᱛᱟᱭᱟ ᱛᱟᱯᱩ ᱫᱟᱥ, ᱡᱟᱦᱟᱸ ᱫᱚ ᱵᱟᱝᱜᱟᱞᱤ ᱠᱚᱲᱟ ᱠᱟᱱᱟᱭ᱾ ᱛᱚ ᱠᱟᱹᱦᱤ ᱱᱟ ᱠᱟᱹᱦᱤ ᱱᱚᱰᱮ ᱧᱮᱞᱚᱜᱚᱜ ᱠᱟᱱᱟ, ᱱᱚᱣᱟ ᱥᱩᱥᱟᱭᱤᱰ ᱨᱮᱱᱟᱜ ᱠᱟᱨᱚᱱ ᱫᱚ ᱥᱮ ᱟᱛᱢᱚᱦᱚᱛᱭᱟ ᱨᱮᱱᱟᱜ ᱠᱟᱨᱚᱱ ᱫᱚ ᱩᱱᱤ ᱛᱟᱯᱩ ᱫᱟᱥ ᱛᱟᱨᱮ ᱵᱟᱝ ᱠᱟᱱᱟ᱾ ᱥᱮ ᱥᱩᱥᱟᱭᱤᱰ ᱨᱮᱱᱟᱜ ᱟᱭᱢᱟ ᱨᱚᱠᱚᱢ ᱵᱟᱡᱟᱭ ᱢᱮᱱᱟᱜᱼᱟ, ᱵᱟᱡᱟᱭ ᱛᱟᱦᱮᱸ ᱫᱟᱲᱮᱭᱟᱜᱼᱟ᱾ ᱟᱵᱚ ᱥᱮᱸᱫᱽᱨᱟ ᱡᱟᱹᱨᱩᱲ ᱵᱚᱱᱟ ᱚᱱᱟ, ᱡᱮ ᱵᱚᱞᱮ ᱡᱟᱦᱟᱸᱭ ᱫᱩᱞᱟᱹᱲ ᱞᱮᱫᱮᱭᱟᱭ, ᱫᱩᱞᱟᱹᱲ ᱚᱱᱟᱴᱟᱜ ᱢᱟᱛᱚ ᱟᱡᱟᱜ ᱞᱟᱦᱟ ᱛᱮᱱᱟᱜ ᱜᱷᱚᱴᱚᱱᱟ ᱠᱟᱱ ᱛᱟᱭᱟ᱾ ᱡᱟᱦᱟᱸ ᱞᱮᱠᱟ ᱯᱟᱯᱩ ᱫᱟᱥ ᱫᱚ ᱟᱡᱤᱡ ᱜᱟᱛᱮ ᱜᱤᱫᱽᱨᱟᱹ ᱠᱟᱱᱟᱭ ᱞᱟᱹᱭ ᱫᱟᱠᱚ, ᱚᱱᱠᱟ ᱟᱢ ᱴᱷᱮᱱ ᱡᱟᱦᱟᱱᱟᱜ ᱯᱨᱩᱯᱷ ᱵᱟᱹᱪᱩᱜ ᱟᱠᱟᱫᱟ ᱡᱮ ᱩᱱᱤ ᱵᱚᱭᱯᱷᱨᱮᱱᱰ ᱜᱟᱨᱞᱯᱷᱨᱮᱱᱰ ᱠᱤᱱ ᱛᱟᱦᱮᱸ ᱠᱟᱱᱟ, ᱚᱱᱟ ᱢᱟ ᱮᱠᱡᱟᱠᱴᱞᱤ ᱟᱢ ᱴᱷᱮᱱ ᱯᱨᱩᱯᱷ ᱵᱟᱹᱪᱩᱜ ᱟᱠᱟᱫᱟ᱾ ᱚᱱᱮ ᱞᱟᱦᱟ ᱨᱤᱱᱤᱡ ᱠᱟᱱᱟᱭ, ᱛᱟᱦᱮᱸ ᱫᱟᱲᱮᱭᱟᱜ ᱜᱮᱭᱟ᱾ ᱞᱟᱦᱟ ᱞᱚᱵᱚ ᱦᱟᱸᱥᱫᱟ ᱨᱮᱱ ᱦᱚᱸᱠᱚ ᱛᱟᱦᱮᱸ ᱠᱟᱱᱟ, ᱛᱟᱦᱮᱸ ᱫᱟᱲᱮᱭᱟᱜ ᱜᱮᱭᱟ ᱠᱚ᱾ ᱱᱤᱛ ᱡᱟᱦᱟᱸᱭ ᱠᱩᱲᱤ ᱜᱤᱫᱽᱨᱟᱹ ᱥᱳᱞᱳᱱᱤ ᱢᱩᱨᱢᱩ, ᱛᱟᱦᱮᱸ ᱫᱟᱲᱮᱭᱟᱜ ᱜᱮᱭᱟ ᱠᱚ᱾ ᱮᱱᱠᱷᱟᱱ ᱚᱱᱟ ᱢᱟᱛᱚ ᱵᱟᱝ ᱠᱟᱱᱟ᱾ ᱟᱹᱰᱤ ᱵᱮᱥ ᱠᱟᱛᱷᱟᱢ ᱢᱮᱱ ᱠᱟᱜᱼᱟ ᱫᱮᱵᱟᱥᱤᱥ ᱵᱚᱭᱦᱟ᱾ ᱠᱟᱛᱷᱟ ᱫᱚ ᱦᱩᱭᱩᱜ ᱠᱟᱱᱟ, ᱱᱚᱰᱮ ᱥᱩᱱᱫᱚᱨ ᱢᱳᱦᱚᱱ ᱜᱚᱢᱠᱮ ᱟᱵᱚᱨᱮᱱ ᱱᱩᱭ ᱯᱨᱩᱯᱷ ᱮ ᱫᱮᱠᱷᱟᱣ ᱞᱮᱫᱟ ᱱᱚᱣᱟ ᱜᱮ, ᱡᱮ ᱵᱚᱞᱮ ᱪᱤᱛᱟᱹᱨ ᱮ ᱫᱮᱠᱷᱟᱣ ᱞᱮᱫᱟ, ᱥᱟᱶᱛᱮ ᱚᱱᱟ ᱡᱟᱦᱟᱸ ᱪᱤᱛᱟᱹᱨ ᱮ ᱫᱮᱠᱷᱟᱣ ᱠᱮᱫᱟ ᱛᱟᱯᱩ ᱫᱟᱥᱟᱜ ᱟᱨ ᱱᱩᱭ ᱥᱟᱞᱚᱱᱤ ᱵᱤᱴᱤᱭᱟᱜ, ᱛᱚ ᱚᱱᱟ ᱛᱟᱭᱚᱢ ᱤᱧ ᱛᱟᱯᱩ ᱫᱟᱥ ᱧᱩᱛᱩᱢ ᱛᱮ ᱤᱱᱥᱴᱟᱜᱨᱟᱢ ᱤᱧ ᱥᱟᱨᱪ ᱠᱮᱫᱟ᱾ ᱤᱱᱥᱴᱟᱜᱨᱟᱢ ᱥᱟᱨᱪ ᱠᱟᱛᱮ ᱛᱚ ᱤᱧ ᱟᱭᱢᱟ ᱜᱟᱱᱤᱧ ᱪᱮᱠ ᱠᱮᱫᱟ, ᱪᱮᱠ ᱠᱟᱛᱮ ᱧᱮᱞ ᱠᱮᱫᱟ ᱡᱟᱦᱟᱸ ᱩᱱᱠᱤᱱ ᱠᱷᱤᱞᱟᱯ ᱛᱮ ᱩᱱᱠᱤᱱᱟᱜ ᱡᱟᱦᱟᱸ ᱥᱟᱹᱵᱩᱛ ᱛᱟᱦᱮᱸ ᱠᱟᱱᱟ ᱥᱟᱞᱚᱱᱤ ᱵᱤᱴᱤ ᱟᱨ ᱛᱟᱯᱩ ᱫᱟᱥᱟᱜ, ᱚᱱᱟ ᱫᱚ ᱥᱟᱱᱟᱢᱮ ᱢᱤᱪᱷᱟᱹᱣ ᱪᱩᱠᱟᱹᱣ ᱟᱠᱟᱫ ᱛᱟᱦᱮᱱᱟ᱾ ᱢᱮᱱᱠᱷᱟᱱ ᱠᱩᱢᱵᱽᱲᱩ ᱫᱚ ᱡᱟᱦᱟᱸ ᱛᱤᱱᱟᱹᱜ ᱜᱮ ᱥᱮᱭᱟᱱᱟᱭ ᱛᱟᱦᱮᱱᱟ, ᱮᱱᱛᱮ ᱨᱮᱦᱚᱸ ᱩᱱᱤ ᱱᱟᱦᱟᱜ ᱡᱟᱦᱟᱸᱴᱟᱜ ᱵᱟᱝ ᱡᱟᱦᱟᱸᱴᱟᱜ ᱯᱨᱩᱯᱷ ᱮ ᱟᱲᱟᱜ ᱜᱤᱰᱤ ᱠᱟᱜ ᱠᱮᱭᱟ᱾ ᱛᱚ ᱚᱱᱠᱟ ᱜᱮ ᱢᱤᱫᱴᱮᱡ ᱯᱨᱩᱯᱷ ᱤᱧ ᱧᱟᱢ ᱠᱮᱫᱟ, ᱡᱮᱢᱚᱱ ᱠᱤ ᱛᱟᱯᱩ ᱫᱟᱥ ᱴᱷᱮᱡ ᱡᱟᱦᱟᱸ ᱵᱟᱭᱤᱠ ᱢᱮᱱᱟᱜᱼᱟ, ᱵᱟᱭᱤᱠ ᱛᱟᱦᱮᱸ ᱠᱟᱱᱟ, ᱚᱱᱟ ᱵᱟᱭᱤᱠ ᱜᱮ ᱱᱟᱦᱟᱜ ᱥᱟᱞᱚᱱᱤ ᱵᱤᱴᱤ ᱵᱮᱵᱚᱦᱟᱨᱮᱫ ᱠᱟᱱᱟᱭ ᱥᱮ ᱨᱟᱭᱰᱟᱨᱮᱫ ᱠᱟᱱ ᱛᱟᱦᱮᱱᱟ, ᱡᱮ ᱵᱚᱞᱮ ᱪᱟᱹᱞᱩ ᱵᱟᱲᱟᱭᱮᱫ ᱠᱟᱱ ᱛᱟᱦᱮᱱᱟᱭ, ᱚᱱᱠᱟ ᱞᱮᱠᱟᱛᱮ ᱵᱩᱡᱷᱟᱹᱜ ᱠᱟᱱᱟ᱾ ᱥᱮ ᱥᱩᱱᱫᱚᱨ ᱢᱳᱦᱚᱱ ᱜᱚᱢᱠᱮ ᱦᱚᱸᱭ ᱢᱮᱱ ᱠᱮᱜᱼᱟ, ᱢᱮᱱᱫᱟᱭ ᱥᱩᱱᱫᱚᱨ ᱢᱳᱦᱚᱱ ᱜᱚᱢᱠᱮ ᱱᱚᱣᱟ ᱜᱮ ᱡᱮ ᱵᱚᱞᱮ ᱟᱹᱰᱤ ᱟᱭᱢᱟ ᱜᱟᱱ ᱯᱨᱩᱯᱷ ᱢᱮᱱᱟᱜᱼᱟ, ᱡᱮ ᱵᱚᱞᱮ ᱱᱚᱝᱠᱟ ᱦᱚᱸ ᱟᱨᱮ ᱢᱮᱱ ᱦᱚᱪᱚᱭᱮᱫᱟ ᱡᱮ ᱵᱚᱞᱮ ᱥᱩᱥᱟᱭᱤᱰ ᱞᱟᱦᱟ ᱫᱤᱱ ᱨᱮ, ᱥᱩᱥᱟᱭᱤᱰ ᱞᱟᱦᱟ ᱫᱤᱱ ᱨᱮ ᱱᱟᱦᱟᱜ ᱮᱵᱷᱤᱰᱮᱱᱥ ᱢᱮᱱᱟᱜᱼᱟ ᱡᱮ ᱛᱟᱯᱩ ᱫᱟᱥ ᱥᱚᱸᱜᱮ ᱨᱤᱞᱮᱥᱚᱱ ᱛᱟᱦᱮᱸ ᱠᱟᱱ ᱛᱟᱭᱟ᱾ ᱱᱚᱣᱟ ᱠᱟᱛᱷᱟ ᱥᱩᱱᱫᱚᱨ ᱢᱳᱦᱚᱱ ᱜᱚᱢᱠᱮ ᱢᱮᱱ ᱦᱚᱪᱚ ᱞᱮᱫᱟ᱾ ᱛᱚ ᱚᱱᱟ ᱦᱤᱥᱟᱹᱵ ᱞᱮᱠᱟ ᱛᱮᱜᱮ ᱤᱧ ᱫᱚ ᱱᱟᱦᱟᱜ ᱠᱟᱛᱷᱟ ᱱᱚᱣᱟ ᱠᱚᱧ ᱥᱟᱵ ᱨᱟᱠᱟᱵ ᱞᱮᱜᱼᱟ᱾ ᱱᱤᱥᱪᱚᱭ ᱠᱟᱹᱦᱤ ᱱᱟ ᱠᱟᱹᱦᱤ ᱩᱱᱤ ᱞᱚᱵᱚ ᱦᱟᱸᱥᱫᱟ ᱠᱚ ᱯᱷᱟᱥᱟᱣ ᱤᱫᱤ ᱠᱟᱱᱟ ᱱᱚᱣᱟ ᱠᱮᱥ᱾ ᱮᱠᱟᱞ, ᱡᱟᱦᱟᱸ ᱯᱳᱭᱞᱳ ᱯᱚᱭᱮᱱᱴ ᱡᱟᱦᱟᱸᱢ ᱨᱚᱲ ᱠᱮᱫᱟ, ᱡᱟᱦᱟᱸ ᱫᱚ ᱯᱟᱯᱩ ᱫᱟᱥᱟᱜ ᱡᱟᱦᱟᱸ ᱵᱟᱭᱤᱠ ᱠᱟᱱ ᱛᱟᱦᱮᱸᱫ, ᱚᱱᱟ ᱥᱳᱞᱳᱱᱤ ᱴᱷᱮᱱ ᱦᱚᱸ ᱧᱮᱞ ᱟᱠᱟᱱᱟ᱾ ᱦᱩᱭ ᱫᱟᱲᱮᱭᱟᱜᱼᱟ ᱠᱤᱱ ᱟᱹᱠᱤᱱ ᱜᱟᱛᱮ ᱠᱤᱱ ᱛᱟᱦᱮᱸ ᱠᱟᱱᱟ, ᱚᱱᱟ ᱵᱟᱭᱤᱠ ᱜᱟᱛᱮ ᱟᱫᱷᱟᱨ ᱛᱮ, ᱟᱢ ᱦᱚᱸ ᱜᱟᱛᱮ ᱟᱫᱷᱟᱨ ᱛᱮ ᱡᱟᱦᱟᱸᱭᱮᱢ ᱮᱢ ᱫᱟᱲᱮᱭᱟᱭᱟ, ᱚᱱᱟ ᱫᱚ ᱢᱮᱴᱟᱨ ᱵᱟᱭ ᱦᱤᱡᱩᱜ ᱠᱟᱱᱟ᱾ ᱥᱮᱠᱮᱱᱰ ᱡᱟᱦᱟᱸ ᱢᱮᱴᱟᱨ ᱮᱢ ᱞᱟᱹᱭ ᱠᱮᱫᱟ ᱡᱮ ᱥᱟᱹᱜᱟᱹᱭ ᱛᱟᱦᱮᱸ ᱠᱟᱱ ᱛᱟᱭᱟ, ᱱᱚᱣᱟ ᱨᱮᱭᱟᱜ ᱯᱨᱩᱯᱷ ᱢᱮᱱᱟᱜ ᱟᱠᱟᱫᱟ᱾ ᱮᱱᱠᱷᱟᱱ ᱚᱱᱟ ᱯᱨᱩᱯᱷ ᱥᱟᱢᱟᱝ ᱨᱮ ᱪᱮᱫᱟᱜ ᱵᱟᱯᱮ ᱟᱹᱜᱩᱭᱮᱫᱟ? ᱚᱱᱟ ᱯᱨᱩᱯᱷ ᱫᱚ ᱩᱱᱤ ᱥᱩᱱᱫᱚᱨ ᱢᱳᱦᱚᱱ ᱜᱚᱝᱠᱮ ᱴᱷᱮᱱ ᱢᱮᱱᱟᱜᱼᱟ, ᱴᱷᱤᱠ ᱜᱮᱭᱟ᱾ ᱤᱧ ᱦᱟᱹᱨᱤᱡ ᱛᱮᱫᱚ ᱵᱟᱝ ᱥᱮᱴᱮᱨ ᱠᱟᱱᱟ, ᱛᱚᱵᱮ ᱢᱮᱱᱟᱜᱼᱟ᱾ ᱩᱱᱤ ᱤᱪᱪᱷᱟ ᱞᱮᱠᱷᱟᱡ ᱜᱮ ᱥᱚᱫᱚᱨ ᱫᱟᱲᱮᱭᱟᱜᱼᱟ᱾ ᱩᱱᱤᱭᱟᱜ ᱠᱟᱛᱷᱟ ᱦᱤᱥᱟᱹᱵ ᱞᱮᱠᱟ ᱛᱮᱜᱮ ᱤᱧ ᱫᱚᱧ ᱢᱮᱱᱮᱫ ᱠᱟᱱᱟ, ᱡᱮᱵᱷᱟᱵᱮ ᱯᱨᱩᱯᱷ ᱧᱮᱞᱚᱜᱚᱜ ᱠᱟᱱᱟ᱾ ᱫᱮᱠ ᱫᱮᱵᱟᱥᱤᱥ ᱵᱚᱭᱦᱟ, ᱟᱵᱚ ᱥᱚᱢᱟᱡᱽ ᱨᱮ ᱛᱮᱦᱮᱧ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱥᱟᱱᱛᱟᱞ ᱢᱮᱱᱟᱜ ᱵᱚᱱᱟ, ᱡᱟᱦᱟᱸᱭ ᱥᱟᱶ ᱛᱮᱜᱮ ᱚᱠᱚᱭ ᱵᱟᱭ ᱵᱟᱹᱲᱤᱡ ᱟᱠᱟᱫᱼᱟ, ᱩᱱᱤ ᱫᱚ ᱥᱟᱡᱟ ᱫᱚ ᱵᱟᱝᱵᱚᱱ ᱮᱢ ᱫᱟᱲᱮᱭᱟᱭᱟ, ᱥᱮ ᱠᱳᱨᱴ ᱦᱚᱸ ᱱᱚᱣᱟ ᱫᱚ ᱵᱟᱭ ᱢᱮᱱᱮᱫ ᱠᱟᱱᱟ᱾ ᱴᱷᱤᱠ ᱜᱮᱭᱟ ᱛᱚ? ᱢᱟᱱᱮ ᱚᱠᱚᱭ ᱡᱟᱦᱟᱸᱭ ᱵᱟᱭ ᱵᱟᱹᱲᱤᱡ ᱟᱠᱟᱫᱼᱟ, ᱩᱱᱤ ᱫᱚ ᱡᱚᱵᱚᱨᱡᱚᱥᱛᱤ ᱵᱷᱟᱵᱮ ᱫᱚ ᱟᱢ ᱫᱳᱥᱤ ᱵᱟᱢ ᱵᱮᱱᱟᱣ ᱫᱟᱲᱮᱭᱟᱭᱟ᱾ ᱡᱮ ᱟᱢ ᱡᱩᱫᱤ ᱥᱟᱹᱨᱤ ᱜᱮ ᱟᱢ ᱢᱮᱛᱟᱭ ᱠᱟᱱᱟ ᱡᱮ ᱞᱚᱵᱚ ᱦᱟᱸᱥᱫᱟ ᱠᱷᱟᱹᱛᱤᱨ ᱛᱮ ᱩᱱᱤ ᱥᱟᱞᱚᱱᱤ ᱵᱤᱴᱤ ᱥᱩᱥᱟᱭᱤᱰ ᱠᱟᱜᱼᱟᱭ, ᱛᱚᱵᱮ ᱚᱱᱟ ᱨᱮᱱᱟᱜ ᱯᱨᱩᱯᱷ ᱪᱮᱫ ᱢᱮᱱᱟᱜᱼᱟ? ᱥᱟᱵᱟᱞ ᱫᱚ ᱚᱸᱰᱮ ᱪᱟᱞᱟᱜ ᱡᱮ ᱵᱚᱞᱮ ᱡᱩᱫᱤ ᱥᱟᱹᱨᱤ ᱜᱮ ᱞᱚᱵᱚ ᱦᱟᱸᱥᱫᱟ ᱠᱷᱟᱹᱛᱤᱨ ᱛᱮ ᱥᱟᱞᱚᱱᱤ ᱵᱤᱴᱤ ᱡᱩᱫᱤ ᱥᱩᱥᱟᱭᱤᱰ ᱠᱟᱜᱼᱟ, ᱩᱱᱤ ᱡᱩᱫᱤ ᱟᱛᱢᱟ ᱦᱟᱛᱭᱟ ᱠᱟᱜᱼᱟᱭ, ᱛᱚ ᱚᱱᱟ ᱨᱮᱱᱟᱜ ᱥᱟᱹᱵᱩᱛ ᱦᱚᱸᱛᱚ ᱦᱳᱱᱟ ᱪᱟᱦᱤᱭᱮ᱾ ᱚᱱᱟ ᱨᱮᱱᱟᱜ ᱥᱟᱹᱵᱩᱛ ᱵᱟᱹᱱᱩᱜᱼᱟ, ᱮᱠ ᱱᱚᱢᱵᱚᱨ᱾ ᱫᱩᱭ ᱱᱚᱢᱵᱚᱨ ᱠᱟᱛᱷᱟ ᱦᱩᱭᱩᱜ ᱠᱟᱱᱟ, ᱥᱟᱞᱚᱱᱤ ᱵᱤᱴᱤ ᱠᱚᱞ ᱛᱮᱠᱤᱱ ᱠᱟᱛᱷᱟᱜ ᱠᱟᱱ ᱛᱟᱦᱮᱸᱱᱟ, ᱠᱚᱞ ᱨᱮᱠᱚᱨᱰᱤᱝ ᱢᱮᱱᱟᱜᱼᱟ, ᱡᱟᱦᱟᱸ ᱨᱮᱫᱚᱭ ᱞᱟᱹᱭ ᱫᱟᱭ ᱥᱚᱞᱚᱱᱤ ᱢᱩᱨᱢᱩ ᱡᱮ ᱴᱚᱨᱪᱟᱨ ᱤᱧ ᱠᱟᱱ ᱛᱟᱦᱮᱸᱱᱟ ᱞᱚᱵᱚ᱾ ᱮᱱᱠᱷᱟᱱ ᱯᱚᱭᱮᱱᱴ ᱢᱟ ᱱᱚᱣᱟ ᱦᱤᱡᱩᱜ ᱠᱟᱱᱟ, ᱪᱮᱫ ᱥᱟᱹᱨᱤ ᱜᱮ ᱞᱚᱵᱚᱭ ᱴᱚᱨᱪᱟᱨᱮ ᱠᱟᱱ ᱛᱟᱦᱮᱸᱱᱟ? ᱦᱮᱸ, ᱚᱱᱟ ᱫᱚᱧ ᱟᱸᱡᱚᱢ ᱫᱚᱧ ᱟᱸᱡᱚᱢ ᱠᱟᱜ ᱜᱮᱭᱟ, ᱢᱮᱱᱠᱷᱟᱱ ᱜᱟᱛᱮ ᱫᱩᱞᱟᱹᱲ ᱡᱮᱦᱮᱛᱩ ᱛᱟᱦᱚᱞᱮ ᱜᱟᱛᱮ ᱴᱚᱨᱪᱟᱨᱮ ᱠᱟᱱ ᱛᱟᱦᱮᱸᱱᱟ ᱡᱮᱦᱮᱛᱩ, ᱚᱱᱟ ᱴᱚᱨᱪᱟᱨ ᱠᱷᱟᱹᱛᱤᱨ ᱜᱮ ᱛᱚ ᱥᱩᱥᱟᱭᱤᱰ ᱟᱠᱟᱫᱟᱭ᱾ ᱵᱟᱝ, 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 ᱠᱟᱛᱷᱟ ᱦᱩᱭᱩᱜ ᱠᱟᱱᱟ, ᱜᱟᱛᱮ ᱫᱩᱞᱟᱹᱲ ᱠᱤᱱ ᱛᱟᱦᱮᱸ ᱠᱟᱱᱟ, ᱟᱭᱢᱟ ᱨᱚᱠᱚᱢ ᱠᱟᱛᱷᱟ ᱦᱩᱭ ᱫᱟᱲᱮᱭᱟᱜᱼᱟ᱾ ᱢᱮᱱᱠᱷᱟᱱ ᱛᱤᱱ ᱚᱠᱛᱚ ᱨᱮ ᱩᱱᱤᱭᱟᱜ ᱥᱩᱥᱟᱭᱤᱰ ᱜᱷᱚᱴᱱᱟ ᱜᱷᱚᱴᱟᱣᱱᱟ ᱤᱱᱰᱤᱭᱟ ᱨᱮ, ᱩᱱ ᱚᱠᱛᱚ ᱢᱟ ᱞᱚᱵᱚ ᱢᱟ ᱵᱟᱭ ᱛᱟᱦᱮᱸ ᱠᱟᱱᱟ᱾ ᱯᱷᱳᱱ ᱛᱟᱞᱟᱛᱮ ᱴᱚᱨᱪᱟᱨᱮ ᱠᱟᱱ ᱛᱟᱦᱮᱸᱱᱟ ᱛᱚ᱾ ᱯᱷᱳᱱ ᱛᱟᱞᱟᱛᱮ ᱴᱚᱨᱪᱟᱨᱮ ᱠᱟᱱ ᱛᱟᱦᱮᱸᱱᱟ ᱛᱚ᱾ ᱯᱷᱳᱱ ᱛᱟᱞᱟᱛᱮ ᱢᱟᱭᱤᱱᱰᱞᱤ ᱴᱚᱨᱪᱟᱨᱮ ᱠᱟᱱ ᱛᱟᱦᱮᱸᱱᱟ᱾ ᱦᱮᱸ, ᱟᱸᱡᱚᱢ ᱢᱟᱧ ᱟᱸᱡᱚᱢ ᱠᱟᱜ ᱜᱮᱭᱟ, ᱢᱮᱱᱠᱷᱟᱱ ᱫᱩᱞᱟᱹᱲ ᱫᱩᱯᱞᱟᱹᱲ ᱡᱩᱫᱤ ᱛᱟᱦᱮᱸ ᱞᱮᱱ ᱠᱷᱟᱡ, ᱱᱚᱝᱠᱟ ᱫᱚ ᱠᱤᱪᱷᱩ ᱯᱷᱳᱱ ᱛᱮ ᱜᱟᱞᱢᱟᱨᱟᱣ ᱥᱮ ᱡᱷᱚᱜᱽᱲᱟ ᱠᱟᱹᱡᱤᱭᱟᱹ ᱛᱷᱚᱲᱟ ᱠᱚᱢ ᱵᱮᱥᱤ ᱛᱟᱦᱮᱱ ᱜᱮᱭᱟ᱾ ᱛᱚᱵᱮ ᱚᱱᱟ ᱵᱷᱤᱛᱨᱤ ᱨᱮ ᱟᱨᱦᱚᱸ ᱠᱟᱛᱷᱟ ᱢᱮᱱᱟᱜᱼᱟ, ᱵᱟᱡᱟᱭ ᱢᱮᱱᱟᱜᱼᱟ, ᱡᱟᱦᱟᱸ ᱫᱚ ᱟᱵᱚ ᱵᱟᱝᱵᱚᱱ ᱧᱮᱞ ᱧᱟᱢᱮᱫ ᱠᱟᱱᱟ᱾ ᱡᱟᱦᱟᱸ ᱚᱠᱟᱴᱟᱜ ᱪᱚ ᱚᱠᱟᱴᱟᱜ ᱢᱮᱱᱟᱜ ᱜᱮᱭᱟ᱾ ᱵᱟᱵᱚᱱ ᱧᱮᱞ ᱧᱟᱢ ᱮᱫᱟ, ᱚᱱᱟ ᱥᱚᱫᱚᱨ ᱛᱟᱵᱚᱱ ᱯᱮ, ᱤᱱᱟᱹᱠᱷᱟᱱ ᱜᱮᱛᱚ ᱠᱞᱤᱭᱟᱨᱚᱜᱼᱟ᱾ ᱦᱮᱸ, ᱦᱮᱸ, ᱟᱫᱚ ᱚᱱᱟ ᱛᱮᱜᱮ ᱛᱚᱧ ᱢᱮᱱᱫᱟ ᱡᱮ ᱵᱚᱞᱮ ᱡᱟᱦᱟᱸ ᱦᱤᱡᱩᱜ ᱠᱟᱱ ᱛᱟᱦᱮᱱᱟ, ᱥᱮᱠᱮᱱᱰ ᱠᱟᱛᱷᱟ ᱡᱟᱦᱟᱸ ᱦᱤᱡᱩᱜ ᱠᱟᱱ ᱛᱟᱦᱮᱱᱟ, ᱪᱚᱞᱚ ᱢᱟᱱ ᱞᱮ ᱪᱚᱞᱚ, ᱥᱳᱞᱳᱱᱤᱡ ᱵᱚᱭᱯᱷᱨᱮᱱᱰ ᱮ ᱛᱟᱦᱮᱸ ᱠᱟᱱᱟᱭ, ᱢᱤᱫ ᱜᱷᱟᱹᱲᱤᱡ ᱞᱟᱹᱜᱤᱫ ᱤᱧ ᱵᱟᱛᱟᱣ ᱮᱫᱟ᱾ ᱮᱱᱛᱮ ᱠᱷᱟᱱ ᱱᱚᱣᱟ ᱠᱟᱛᱷᱟ ᱞᱚᱵᱚ ᱡᱚᱠᱷᱚᱱᱮ ᱵᱟᱲᱟᱭ ᱠᱮᱫᱟᱭ, ᱛᱚ ᱞᱚᱵᱚ ᱟᱲᱟᱜ ᱫᱟᱲᱮ ᱠᱮᱭᱟᱭ, ᱥᱳᱞᱳᱱᱤ ᱥᱟᱞᱟᱜ ᱨᱤᱞᱮᱥᱚᱱ ᱵᱟᱭ ᱫᱚᱦᱚ ᱫᱟᱲᱮ ᱠᱮᱭᱟᱭ᱾ ᱢᱮᱱᱠᱷᱟᱱ ᱡᱟᱦᱟᱸ ᱠᱚᱞ ᱨᱮᱠᱚᱨᱰᱤᱝ ᱨᱮ ᱟᱸᱡᱚᱢᱚᱜ ᱠᱟᱱᱟ, ᱥᱳᱞᱳᱱᱤ ᱵᱟᱭ ᱵᱟᱹᱜᱤᱭᱮ ᱠᱟᱱᱟᱭ᱾ ᱦᱮᱸ᱾ ᱪᱮᱫ ᱮᱢ ᱞᱟᱹᱭᱟ? ᱟᱫᱚ ᱚᱱᱟ ᱫᱚ ᱟᱹᱠᱤᱱᱟᱜ ᱯᱟᱨᱥᱚᱱᱟᱞ ᱢᱮᱴᱟᱨ ᱠᱟᱱᱟ ᱥᱮ, ᱫᱩᱞᱟᱹᱲ ᱫᱩᱯᱞᱟᱹᱲ ᱡᱮᱠᱷᱟᱱᱮ ᱛᱟᱦᱮᱸ ᱠᱟᱱ ᱛᱟᱹᱠᱤᱱᱟ, ᱚᱱᱟ ᱢᱟ ᱡᱚᱛᱚ ᱦᱚᱲ ᱫᱤᱥᱚᱢ ᱦᱚᱲ ᱵᱚᱱ ᱵᱟᱲᱟᱭ ᱜᱮᱭᱟ᱾ ᱟᱥᱚᱞ ᱢᱮᱱ ᱜᱷᱚᱴᱚᱱᱟ ᱦᱩᱭᱩᱜᱚᱜ ᱠᱟᱱᱟ, ᱡᱟᱦᱟᱸᱴᱟᱜ ᱥᱟᱹᱜᱟᱹᱭ ᱛᱟᱦᱮᱸ ᱠᱟᱱᱟ ᱩᱱᱤ ᱫᱤᱠᱩ ᱠᱚᱲᱟ ᱥᱟᱶᱛᱮ, ᱱᱚᱣᱟᱴᱟᱜ ᱢᱟ ᱪᱤᱛᱟᱹᱨ ᱢᱟᱵᱚᱱ ᱧᱮᱞ ᱠᱮᱫ ᱜᱮᱭᱟ, ᱥᱟᱶᱛᱮ ᱡᱟᱦᱟᱸ ᱢᱤᱫᱴᱮᱱ ᱪᱤᱛᱟᱹᱨ ᱛᱮᱫᱚ ᱵᱟᱝ ᱠᱚᱱᱯᱷᱟᱨᱢᱚᱜᱼᱟ, ᱨᱚᱵᱤᱱ ᱜᱚᱝᱠᱮ, ᱢᱤᱫᱴᱮᱱ ᱪᱤᱛᱟᱹᱨ ᱛᱮᱫᱚ ᱵᱟᱝ ᱠᱚᱱᱯᱷᱟᱨᱢᱚᱜᱼᱟ᱾ ᱞᱚᱵᱚ ᱦᱟᱸᱥᱫᱟᱣᱟᱜ ᱟᱭᱢᱟ ᱜᱟᱱ ᱪᱤᱛᱟᱹᱨ ᱢᱮᱱᱟᱜ ᱟᱠᱟᱫᱟ ᱚᱱᱠᱟᱱᱟᱜ᱾ ᱦᱮᱸ, ᱦᱟᱯᱮ, ᱦᱟᱯᱮ, ᱦᱟᱯᱮ᱾ ᱢᱤᱫᱴᱮᱡ ᱢᱟᱱᱮ ᱠᱩᱲᱤ ᱥᱟᱞᱟᱜ ᱦᱟᱹᱲᱩᱵ ᱠᱟᱛᱮ ᱮ ᱮᱱᱮᱡ ᱠᱟᱱᱟᱭ, ᱛᱟᱨᱯᱚᱨ ᱡᱚᱠᱷᱚᱱ ᱠᱚ ᱨᱳᱥᱴ ᱠᱮᱫᱮᱭᱟ, ᱟᱡ ᱮ ᱞᱟᱹᱭ ᱫᱟ ᱱᱚᱣᱟ ᱫᱚ ᱢᱤᱫᱴᱮᱱ ᱜᱮᱢ ᱛᱟᱦᱮᱸ ᱠᱟᱱᱟ᱾ ᱟᱭᱢᱟ ᱜᱟᱱ ᱪᱤᱛᱟᱹᱨ ᱢᱮᱱᱟᱜ ᱟᱠᱟᱫᱟ᱾ ᱫᱮᱵᱟᱥᱤᱥ ᱜᱚᱝᱠᱮ, ᱤᱧᱟᱹᱜ ᱠᱟᱛᱷᱟ ᱟᱸᱡᱚᱢ ᱢᱮ᱾ ᱠᱟᱛᱷᱟ ᱦᱩᱭᱩᱜ ᱠᱟᱱᱟ, ᱚᱸᱰᱮ ᱱᱟᱦᱟᱜ ᱥᱩᱱᱫᱚᱨ ᱢᱳᱦᱚᱱ ᱜᱚᱝᱠᱮ ᱢᱤᱫᱴᱟᱝ ᱪᱤᱛᱟᱹᱨ ᱮ ᱫᱮᱠᱷᱟᱣ ᱠᱟᱜᱼᱟ, ᱢᱮᱱᱠᱷᱟᱱ ᱟᱵᱚ ᱥᱳᱥᱟᱞ ᱢᱤᱰᱤᱭᱟ ᱛᱟᱞᱟᱨᱮ ᱠᱚᱢ ᱥᱮ ᱠᱚᱢ ᱯᱟᱸᱪ ᱜᱚᱴᱟᱝ ᱥᱮ ᱪᱷᱚ ᱜᱚᱴᱟᱝ ᱥᱟᱹᱵᱩᱛ ᱱᱚᱝᱠᱟ ᱤᱧ ᱴᱷᱮᱱ ᱦᱚᱸ ᱦᱮᱡ ᱟᱠᱟᱱᱟ, ᱥᱮ ᱵᱷᱤᱰᱤᱭᱳ ᱠᱞᱤᱯ ᱦᱚᱸ ᱧᱟᱢ ᱟᱠᱟᱱᱟ᱾ ᱵᱚᱱᱫᱷᱩᱭ ᱛᱟᱦᱮᱸ ᱫᱟᱲᱮᱭᱟᱜᱼᱟ, ᱚᱠᱟ ᱞᱮᱠᱟ ᱵᱚᱱᱫᱷᱩᱭ ᱛᱟᱦᱮᱸ ᱫᱟᱲᱮᱭᱟᱜᱼᱟ? ᱛᱮᱦᱮᱧ ᱩᱱᱤ ᱞᱚᱵᱚ ᱦᱟᱸᱥᱫᱟ ᱴᱷᱮᱡ ᱠᱷᱚᱱᱟᱜ 2.5 ᱞᱚᱠᱠᱷᱚ ᱴᱟᱠᱟ, ᱡᱟᱦᱟᱸ ᱞᱮᱠᱟ ᱥᱩᱱᱫᱚᱨ ᱢᱳᱦᱚᱱ ᱜᱚᱝᱠᱮ ᱞᱟᱹᱭ ᱦᱚᱪᱚ ᱠᱮᱫᱟ, ᱞᱚᱵᱚ ᱦᱟᱸᱥᱫᱟ ᱴᱷᱮᱡ ᱠᱷᱚᱱᱟᱜ ᱦᱟᱛ ᱠᱟᱛᱮ ᱩᱱᱤ ᱛᱟᱹᱯᱯᱩ ᱫᱟᱥ ᱮ ᱮᱢᱟᱣ ᱠᱟᱫᱮᱭᱟ᱾ ᱴᱷᱤᱠ ᱜᱮᱭᱟ᱾ ᱟᱨ ᱩᱱᱤ ᱫᱚ ᱚᱠᱟ ᱞᱮᱠᱟᱱ ᱜᱟᱛᱮ ᱠᱟᱱᱟᱭ, ᱡᱩᱫᱤ ᱥᱟᱱᱛᱟᱲ ᱠᱩᱲᱤ ᱦᱩᱭ ᱠᱟᱛᱮ ᱩᱱᱤ ᱫᱤᱠᱩ ᱠᱚᱲᱟ ᱜᱟᱛᱮ ᱵᱚᱱᱫᱷᱩᱭ ᱫᱚᱦᱚ ᱠᱮᱫᱮᱭᱟ, ᱟᱨ ᱩᱱᱤᱭᱟᱜ ᱵᱟᱭᱤᱠ ᱜᱮ ᱨᱟᱭᱰᱤᱝ ᱵᱟᱲᱟᱭᱟᱭ, ᱠᱳᱱᱳ ᱢᱟᱱᱮ ᱠᱟᱱᱟ ᱱᱚᱣᱟ? ᱛᱟᱦᱮᱸ ᱫᱟᱲᱮᱭᱟᱜ ᱜᱮᱭᱟ ᱠᱚ, ᱫᱤᱠᱩ ᱜᱟᱛᱮ ᱜᱤᱫᱽᱨᱟᱹ ᱟᱢᱨᱮᱱ ᱠᱤ ᱵᱟᱹᱪᱩᱜ ᱠᱚᱣᱟ? ᱛᱟᱦᱮᱸ ᱫᱟᱲᱮᱭᱟᱜ ᱜᱮᱭᱟ ᱠᱚ᱾ ᱵᱟᱝ, ᱵᱟᱝ, ᱟᱵᱚ ᱥᱟᱱᱛᱟᱞ ᱠᱩᱲᱤ ᱨᱮᱱ ᱫᱚ ᱢᱤᱫᱴᱮᱡ ᱵᱟᱝ ᱥᱚᱵᱷᱟᱜ ᱠᱟᱱᱟ ᱥᱮ᱾ ᱛᱮᱦᱮᱧ ᱟᱢ ᱥᱟᱱᱛᱟᱞ ᱠᱩᱲᱤ ᱦᱩᱭ ᱠᱟᱛᱮ ᱫᱤᱠᱩ ᱠᱚᱲᱟ ᱥᱟᱶᱛᱮᱢ ᱫᱟᱬᱟ ᱵᱟᱲᱟᱭᱟ, ᱫᱤᱠᱩᱣᱟᱜ ᱤᱭᱩᱡᱟ ᱡᱟᱦᱟᱱᱟᱜ ᱡᱤᱱᱤᱥ, ᱥᱮ ᱫᱤᱠᱩ ᱥᱟᱶᱛᱮ ᱱᱚᱝᱠᱟᱢ ᱢᱮᱞᱟ ᱢᱮᱥᱟᱜᱼᱟ, ᱩᱴᱷᱟ ᱵᱚᱥᱟᱜ ᱟᱢ, ᱱᱚᱣᱟ ᱫᱚ ᱵᱟᱝ ᱥᱚᱵᱷᱟᱜ ᱠᱟᱱᱟ ᱥᱮ᱾ ᱱᱚᱣᱟ ᱠᱚ ᱧᱮᱞ ᱠᱟᱛᱮ ᱜᱮ ᱵᱩᱡᱷᱟᱹᱜ ᱠᱟᱱᱟ ᱛᱚ, ᱥᱯᱚᱥᱴᱚ ᱱᱚᱣᱟ ᱵᱩᱡᱷᱟᱹᱜ ᱠᱟᱱᱟ ᱡᱮ ᱵᱚᱞᱮ, ᱟᱨ ᱱᱚᱝᱠᱟᱱ ᱦᱚᱸ ᱪᱤᱛᱟᱹᱨ ᱤᱧ ᱴᱷᱮᱱ ᱥᱮᱴᱮᱨ ᱟᱠᱟᱱᱟ ᱫᱮᱵᱟᱥᱤᱥ ᱜᱚᱝᱠᱮ, ᱤᱧ ᱞᱟᱹᱭ ᱢᱟ ᱡᱮ ᱟᱠᱚ ᱯᱷᱮᱢᱤᱞᱤ ᱢᱮᱱᱟᱜ ᱠᱚᱣᱟ ᱚᱸᱰᱮ, ᱞᱟᱹᱭ ᱛᱮᱢ ᱯᱟᱹᱛᱭᱟᱹᱜᱼᱟ? ᱯᱷᱮᱢᱤᱞᱤ ᱢᱮᱱᱟᱜ ᱠᱚᱣᱟ, ᱚᱱᱟ ᱪᱤᱛᱟᱹᱨ ᱤᱧ ᱴᱷᱮᱱ ᱢᱮᱱᱟᱜᱼᱟ᱾ ᱩᱱᱤ ᱡᱟᱦᱟᱸᱭ, ᱱᱩᱭ ᱡᱟᱦᱟᱸᱭ ᱥᱟᱞᱚᱱᱤ ᱵᱤᱴᱤ ᱟᱨ ᱟᱡ ᱜᱚᱜᱚ ᱢᱮᱱᱟᱭᱟ, ᱩᱱᱤ ᱫᱤᱠᱩ ᱠᱚᱲᱟ ᱢᱮᱱᱟᱭᱟ, ᱜᱤᱫᱽᱨᱟᱹ ᱢᱮᱱᱟᱭᱟ, ᱱᱚᱣᱟ ᱪᱤᱛᱟᱹᱨ ᱤᱧ ᱴᱷᱮᱱ ᱢᱮᱱᱟᱜ ᱠᱟᱫᱟ᱾ ᱱᱚᱣᱟ ᱛᱚ ᱮᱰᱤᱴ ᱵᱟᱝ ᱦᱩᱭ ᱫᱟᱲᱮᱭᱟᱜᱼᱟ᱾ ᱢᱟᱱᱞᱮ ᱢᱤᱫᱴᱟᱝ ᱪᱤᱛᱟᱹᱨ ᱮᱰᱤᱴᱚᱜᱼᱟ, ᱢᱟᱱᱟᱜ ᱠᱟᱹᱱᱟᱹᱧ, ᱢᱮᱱᱠᱷᱟᱱ ᱡᱟᱦᱟᱸ ᱫᱚᱥᱟᱨ ᱪᱤᱛᱟᱹᱨ ᱢᱮᱱᱟᱜᱼᱟ, ᱢᱮᱱᱠᱷᱟᱱ ᱚᱱᱟ ᱪᱤᱛᱟᱹᱨ ᱛᱮ ᱪᱮᱫ ᱮ ᱯᱨᱚᱢᱟᱱ ᱮᱫᱟᱭ? ᱯᱨᱚᱢᱟᱱ ᱫᱚ ᱱᱚᱣᱟ ᱜᱮ ᱧᱮᱞᱚᱜ ᱠᱟᱱᱟ, ᱩᱱᱠᱩ ᱵᱟᱹᱞᱤ ᱵᱮᱥ ᱛᱮᱜᱮ ᱩᱱᱠᱩ ᱧᱮᱞ ᱧᱮᱯᱮᱞ ᱠᱚ ᱛᱟᱦᱮᱸ ᱠᱟᱱᱟ ᱠᱚ᱾ ᱥᱟᱞᱚᱱᱤ ᱵᱤᱴᱤ ᱟᱡ ᱜᱚᱜᱚ ᱛᱟᱠᱚ ᱟᱨ ᱩᱱᱤ ᱪᱤᱞᱤ ᱠᱚ ᱢᱮᱛᱟᱭ ᱠᱟᱱᱟ, ᱛᱟᱯᱯᱩ ᱫᱟᱥ, ᱱᱩᱠᱩ ᱢᱚᱫᱽᱫᱷᱮ ᱨᱮ ᱵᱷᱟᱞᱮ ᱟᱹᱰᱤ ᱢᱚᱡᱽ ᱠᱟᱱᱮᱠᱥᱚᱱ ᱩᱱᱠᱩᱣᱟᱜ ᱛᱟᱦᱮᱸ ᱠᱟᱱᱟ ᱯᱟᱹᱦᱤᱞ ᱨᱮ᱾ ᱴᱷᱤᱠ ᱜᱮᱭᱟ᱾ ᱦᱮᱸ, ᱦᱩᱭ ᱫᱟᱲᱮᱭᱟᱜᱼᱟ ᱜᱟᱛᱮ ᱥᱟᱹᱜᱟᱹᱭ ᱠᱟᱱᱟ, ᱢᱮᱱᱠᱷᱟᱱ ᱚᱱᱠᱟᱱᱟᱜ ᱠᱚᱞ ᱨᱮᱠᱚᱨᱰᱤᱝ ᱛᱚ ᱟᱨ ᱵᱟᱝ ᱨᱤᱵᱷᱤᱞ ᱟᱠᱟᱱᱟ ᱡᱮ ᱩᱱᱠᱤᱱ ᱛᱟᱞᱟᱨᱮ ᱫᱩᱞᱟᱹᱲ ᱥᱟᱹᱜᱟᱹᱭ ᱠᱤᱱ ᱨᱚᱯᱚᱲ ᱠᱟᱱᱟ ᱠᱤᱱ᱾ ᱫᱩᱞᱟᱹᱲ ᱥᱮ, ᱚᱱᱟ ᱨᱮᱱᱟᱜ ᱥᱟᱹᱵᱩᱛ ᱢᱮᱱᱟᱜᱼᱟ ᱛᱚ, ᱚᱱᱟ ᱨᱮᱱᱟᱜ ᱥᱟᱹᱵᱩᱛ ᱥᱩᱱᱫᱚᱨ ᱢᱳᱦᱚᱱ ᱜᱚᱢᱠᱮ ᱟᱹᱜᱩᱭᱟᱭ, ᱚᱱᱟ ᱢᱟᱭ ᱢᱮᱱ ᱠᱮᱫᱟ᱾ ᱚᱱᱟ ᱞᱟᱦᱟ ᱨᱮ ᱛᱚ ᱡᱟᱦᱟᱸᱭ ᱫᱳᱥᱤ ᱫᱚ ᱵᱟᱢ ᱢᱮᱱ ᱫᱟᱲᱮᱭᱟᱭᱟ ᱛᱚ᱾ ᱮᱠᱟᱞ᱾ ᱟᱢ ᱫᱚ ᱡᱟᱦᱟᱸᱭ ᱦᱚᱲ ᱫᱳᱥᱤ ᱵᱟᱭ ᱫᱳᱥᱤ, ᱢᱚᱛᱞᱚᱵ ᱵᱟᱭ ᱥᱟᱵᱤᱛ ᱟᱠᱟᱱᱟ ᱫᱳᱥᱤ, ᱟᱨ ᱟᱢ ᱫᱚ ᱪᱤᱠᱟᱛᱮᱢ ᱢᱮᱱ ᱫᱟᱲᱮᱭᱟᱜᱼᱟ ᱡᱮ ᱱᱩᱭ ᱡᱮᱞ ᱮ ᱪᱟᱞᱟᱣ ᱦᱚᱪᱚᱣᱟᱱ ᱜᱮ, ᱡᱮᱞ ᱠᱩᱞᱮ ᱯᱮ, ᱡᱟᱥᱴᱤᱥ ᱪᱟᱦᱤᱭᱮ᱾ ᱡᱟᱥᱴᱤᱥ ᱢᱟ ᱤᱧ ᱦᱚᱧ ᱠᱷᱚᱡᱚᱜ ᱠᱟᱱᱟ ᱡᱮ ᱟᱥᱞᱤ ᱜᱩᱱᱮᱜᱟᱨ ᱚᱠᱚᱭ ᱠᱟᱱᱟᱭ, ᱟᱥᱞᱤ ᱢᱩᱡᱨᱤᱢ ᱚᱠᱚᱭ ᱠᱟᱱᱟᱭ, ᱩᱱᱤ ᱵᱚᱱ ᱥᱟᱵᱮᱭᱟ᱾ ᱚᱱᱟ ᱫᱚ ᱵᱟᱹᱧ ᱢᱮᱱᱫᱟ ᱱᱟᱦᱟᱜ ᱩᱱᱤ ᱢᱟᱹᱭ ᱵᱤᱴᱤ ᱠᱷᱤᱞᱟᱯ ᱤᱧ ᱪᱟᱞᱟᱜ ᱠᱟᱱᱟ, ᱥᱮ ᱢᱟᱹᱭ ᱵᱤᱴᱤ ᱠᱷᱤᱞᱟᱯ ᱤᱧ ᱨᱚᱲᱮᱫ ᱠᱟᱱᱟ, ᱥᱮ ᱞᱚᱵᱚᱧ ᱥᱟᱯᱳᱨᱴᱟᱭ ᱠᱟᱱᱟ, ᱚᱱᱟ ᱫᱚ ᱵᱟᱝᱟ᱾ ᱛᱚᱵᱮ ᱟᱥᱞᱤ ᱢᱩᱡᱨᱤᱢ ᱚᱠᱚᱭ ᱠᱟᱱᱟᱭ, ᱟᱥᱞᱤ ᱜᱩᱱᱮᱜᱟᱨ ᱚᱠᱚᱭ ᱠᱟᱱᱟᱭ, ᱩᱱᱤ ᱟᱵᱚ ᱧᱟᱢ ᱞᱟᱜᱟᱣ ᱵᱚᱱᱟ, ᱥᱮᱸᱫᱽᱨᱟ ᱛᱩᱫ ᱞᱟᱜᱟᱣ ᱵᱚᱱᱟ᱾ ᱛᱮᱦᱮᱧ ᱵᱮᱜᱩᱱᱟ ᱡᱟᱦᱟᱸᱭ ᱠᱟᱱᱟᱭ, ᱩᱱᱤ ᱫᱚ ᱥᱟᱡᱟ ᱫᱚ ᱵᱟᱝᱵᱚᱱ ᱮᱢ ᱫᱟᱲᱮᱣᱟᱭᱟ᱾ ᱠᱟᱛᱷᱟ ᱫᱚ ᱱᱚᱣᱟ ᱠᱟᱱᱟ ᱥᱮ? ᱮᱠᱟᱞ, ᱮᱱᱠᱷᱟᱱ ᱨᱚᱵᱤᱱ ᱜᱚᱢᱠᱮ, ᱮᱱᱠᱷᱟᱱ ᱡᱟᱦᱟᱸ ᱜᱩᱱᱮᱜᱟᱨ ᱠᱟᱱᱟᱭ, ᱩᱱᱤ ᱢᱟᱛᱚ ᱥᱳᱥᱟᱞ ᱢᱤᱰᱤᱭᱟ ᱨᱮ ᱢᱟᱛᱚ ᱵᱟᱝᱵᱚᱱ ᱧᱟᱢ ᱫᱟᱲᱮᱭᱟᱭᱟ, ᱚᱱᱟ ᱢᱟᱛᱚ ᱠᱳᱨᱴ ᱨᱮ ᱧᱟᱢᱚᱜᱼᱟ᱾ ᱦᱮᱸ, ᱟᱨ ᱱᱚᱝᱠᱟ ᱟᱨ ᱢᱤᱫᱴᱮᱡ ᱠᱟᱛᱷᱟ ᱫᱮᱵᱟᱥᱤᱥ ᱜᱚᱢᱠᱮ, ᱡᱮ ᱵᱚᱞᱮ ᱠᱤᱪᱷᱩ ᱫᱤᱱ ᱢᱟᱲᱟᱝ ᱨᱮ, ᱢᱤᱫ ᱫᱤᱱ ᱵᱟᱨ ᱫᱤᱱ ᱞᱟᱦᱟ ᱨᱮ ᱱᱚᱝᱠᱟᱱᱟᱜ ᱢᱤᱫᱴᱟᱝ ᱵᱷᱚᱭᱮᱥ ᱠᱚᱞ ᱵᱷᱟᱭᱨᱟᱞ ᱞᱮᱱᱟ ᱞᱚᱵᱚ ᱵᱚᱭᱦᱟᱣᱟᱜ, ᱡᱮ ᱱᱚᱝᱠᱟᱭ ᱢᱮᱱᱫᱟ ᱡᱮ ᱵᱚᱞᱮ ᱤᱧ ᱫᱚ ᱡᱟᱦᱟᱸ ᱡᱟᱭᱜᱟ ᱨᱤᱧ ᱯᱷᱟᱸᱥᱟᱣ ᱠᱟᱱᱟ, ᱡᱟᱦᱟᱸ ᱠᱮᱥ ᱨᱤᱧ ᱯᱷᱟᱸᱥᱟᱣ ᱠᱟᱱᱟ, ᱥᱳᱥᱟᱞ ᱢᱤᱰᱤᱭᱟ ᱨᱮ ᱛᱮᱦᱮᱧ ᱡᱩᱫᱤ ᱦᱮᱡ ᱠᱟᱛᱮ ᱨᱮᱦᱚᱸ ᱵᱟᱝ ᱯᱮ ᱵᱟᱧᱪᱟᱣ ᱫᱟᱲᱮᱭᱟᱹᱧᱟ, ᱵᱟᱝ ᱯᱮ ᱵᱟᱧᱪᱟᱣ ᱫᱟᱲᱮᱭᱟᱹᱧᱟ᱾ ᱤᱧ ᱡᱟᱦᱟᱸ ᱠᱮᱥ ᱨᱮᱧ ᱡᱚᱯᱲᱟᱣ ᱠᱟᱱᱟ, ᱡᱟᱦᱟᱸ ᱠᱮᱥ ᱨᱮᱧ ᱟᱡ ᱡᱟᱦᱟᱸ ᱞᱮᱠᱟᱭ ᱞᱟᱹᱭᱫᱟᱭ, ᱥᱳᱥᱟᱞ ᱢᱤᱰᱤᱭᱟ ᱨᱮ ᱟᱡ ᱱᱮᱭ ᱵᱤᱪᱟᱹᱨ ᱵᱟᱭ ᱧᱟᱢᱟᱭ, ᱚᱱᱟ ᱠᱷᱟᱹᱛᱤᱨ ᱛᱮ ᱥᱳᱥᱟᱞ ᱢᱤᱰᱤᱭᱟ ᱨᱮ ᱵᱟᱭ ᱦᱤᱡᱩᱜ ᱠᱟᱱᱟᱭ᱾ ᱮᱱᱠᱷᱟᱱ ᱟᱡ ᱠᱳᱨᱴ ᱨᱮᱜᱮ ᱪᱟᱞᱟᱜᱼᱟᱭ᱾ ᱦᱮᱸ, ᱠᱳᱨᱴ ᱨᱮᱜᱮ ᱪᱟᱞᱟᱜᱼᱟ᱾ ᱛᱚ ᱠᱟᱛᱷᱟ ᱦᱩᱭᱩᱜ ᱠᱟᱱᱟ, ᱩᱱᱤᱭᱟᱜ ᱯᱷᱟᱭᱱᱟᱞ ᱰᱤᱥᱤᱥᱚᱱ ᱫᱚ ᱱᱚᱣᱟ ᱠᱟᱱ ᱜᱮᱭᱟ ᱡᱮ ᱵᱚᱞᱮ ᱤᱧ ᱠᱳᱨᱴ ᱨᱮᱧ ᱪᱟᱞᱟᱜᱼᱟ ᱟᱨ ᱵᱮᱜᱩᱱᱟᱧ ᱥᱟᱵᱤᱛᱚᱜᱼᱟ᱾ ᱤᱧ ᱴᱷᱮᱱ ᱡᱟᱦᱟᱸ ᱯᱨᱩᱯᱷ ᱢᱮᱱᱟᱜᱼᱟ, ᱚᱱᱟ ᱮᱵᱷᱤᱰᱮᱱᱥ ᱢᱮᱱᱟᱜᱼᱟ, ᱚᱱᱟᱧ ᱫᱮᱠᱷᱟᱣᱟ, ᱵᱮᱜᱩᱱᱟᱧ ᱥᱟᱵᱤᱛᱚᱜᱼᱟ᱾ ᱥᱟᱵᱤᱛ ᱛᱟᱭᱚᱢ ᱥᱳᱥᱟᱞ ᱢᱤᱰᱤᱭᱟ ᱨᱮ ᱦᱮᱡ ᱠᱟᱛᱮ ᱫᱤᱥᱚᱢ ᱦᱚᱲᱤᱧ ᱞᱟᱹᱭ ᱠᱚᱣᱟ ᱪᱮᱫ ᱠᱟᱱᱟ ᱥᱟᱹᱦᱤ ᱟᱨ ᱪᱮᱫ ᱠᱟᱱᱟ ᱜᱟᱞᱟᱛ᱾ ᱱᱤᱭᱟᱹ ᱚᱠᱛᱚ ᱨᱮ, ᱱᱤᱭᱟᱹ ᱥᱚᱢᱚᱭ ᱨᱮ ᱞᱚᱵᱚ ᱵᱚᱭᱦᱟ ᱛᱮᱦᱮᱧ ᱟᱵᱚ ᱫᱤᱥᱚᱢ ᱦᱚᱲ ᱥᱟᱢᱟᱝ ᱨᱮ ᱥᱚᱫᱚᱨᱚᱜᱼᱟ ᱡᱟᱦᱟᱱᱟᱜ ᱠᱟᱛᱷᱟ ᱜᱮᱭ ᱨᱚᱲᱟ, ᱪᱟᱦᱮ ᱢᱚᱡᱽ ᱠᱟᱛᱷᱟᱭ ᱨᱚᱲ, ᱪᱟᱦᱮ ᱵᱟᱹᱲᱤᱡ ᱠᱟᱛᱷᱟᱭ ᱨᱚᱲ, ᱢᱮᱱᱠᱷᱟᱱ ᱚᱱᱟ ᱫᱤᱥᱚᱢ ᱦᱚᱲ ᱜᱟᱞᱟᱛ ᱜᱮᱠᱚ ᱢᱚᱱᱮᱭᱟ᱾ ᱦᱮᱸ ᱫᱮᱵᱟᱥᱤᱥ ᱜᱚᱢᱠᱮ, ᱱᱚᱣᱟ ᱜᱟᱞᱟᱛ ᱜᱮᱠᱚ ᱢᱚᱱᱮᱭᱟ ᱦᱚᱲ ᱫᱚ᱾ ᱡᱟᱦᱟᱱᱟᱜ ᱜᱮ ᱡᱩᱫᱤ ᱵᱷᱟᱞᱤ ᱠᱟᱛᱷᱟᱭ ᱨᱚᱲᱟ ᱞᱚᱵᱚ ᱵᱚᱭᱦᱟ, ᱢᱮᱱᱠᱷᱟᱱ ᱫᱤᱥᱚᱢ ᱦᱚᱲ ᱚᱱᱟ ᱜᱟᱞᱟᱛ ᱱᱚᱡᱚᱨ ᱛᱮᱜᱮ ᱠᱚ ᱟᱸᱡᱚᱢᱟ, ᱜᱟᱞᱟᱛ ᱥᱟᱣᱩᱱᱰ ᱛᱮᱜᱮ ᱠᱚ ᱟᱸᱡᱚᱢᱟ, ᱢᱚᱛᱞᱚᱵ ᱜᱟᱞᱟᱛ ᱴᱟᱭᱤᱯ ᱛᱮᱜᱮ ᱠᱚ ᱟᱸᱡᱚᱢᱟ᱾ ᱚᱱᱟ ᱠᱷᱟᱹᱛᱤᱨ ᱜᱮ ᱩᱱᱤ ᱵᱟᱲᱟᱭ ᱜᱮᱭᱟ, ᱥᱳᱥᱟᱞ ᱢᱤᱰᱤᱭᱟ ᱦᱚᱛᱮ ᱛᱮ ᱤᱧ ᱫᱚ ᱱᱮᱭᱟᱭ ᱵᱟᱹᱧ ᱧᱟᱢᱟ, ᱤᱧ ᱠᱳᱨᱴ ᱦᱚᱛᱮ ᱛᱮ ᱤᱧ ᱡᱟᱦᱟᱸ ᱠᱟᱱ ᱛᱤᱧᱟ ᱚᱱᱟᱧ ᱞᱟᱹᱲᱦᱟᱹᱭᱟ ᱟᱨᱤᱧ ᱡᱤᱛᱟᱹᱜᱼᱟ᱾ ᱵᱩᱡᱷᱟᱹᱣ ᱫᱟᱢ ᱥᱮ? ᱜᱚᱢᱠᱮ, ᱮᱱᱠᱷᱟᱱ ᱱᱚᱜᱼᱚᱭ ᱱᱚᱣᱟ ᱛᱟᱞᱟᱨᱮ ᱡᱟᱦᱟᱸ ᱧᱮᱞᱚᱜ ᱠᱟᱱᱟ ᱡᱮ ᱤᱭᱩᱴᱤᱭᱩᱵᱟᱨ ᱛᱟᱞᱟ ᱨᱮᱜᱮ ᱟᱨᱦᱚᱸ ᱠᱚᱱᱴᱨᱳᱵᱷᱟᱨᱥᱤ ᱨᱟᱠᱟᱵ ᱠᱟᱱᱟ᱾ ᱟᱯᱮ ᱤᱭᱩᱴᱤᱭᱩᱵᱟᱨ ᱛᱟᱞᱟ ᱨᱮᱜᱮ ᱟᱢ ᱯᱟᱜᱽᱞᱤ ᱠᱩᱲᱤᱭᱟᱜ ᱮᱜᱮᱱᱥᱴ ᱛᱮ, ᱯᱟᱜᱽᱞᱤ ᱠᱩᱲᱤ ᱟᱢᱟᱜ ᱮᱜᱮᱱᱥᱴ ᱛᱮ, ᱱᱚᱜᱼᱚᱭ ᱱᱚᱝᱠᱟ ᱵᱷᱤᱰᱤᱭᱳ ᱛᱮᱭᱟᱨᱚᱜ ᱠᱟᱱᱟ᱾ ᱮᱱᱠᱷᱟᱱ ᱪᱮᱫᱟᱜ ᱱᱚᱝᱠᱟᱱᱟᱜ ᱟᱯᱮ ᱛᱟᱞᱟ ᱨᱮᱜᱮ, ᱮᱠᱫᱚᱢ ᱨᱟᱭᱤᱴ, ᱢᱟᱱᱮ ᱤᱭᱩᱱᱤᱴᱤ ᱵᱟᱹᱱᱩᱜ ᱟᱠᱟᱫᱟ? ᱟᱹᱰᱤ ᱵᱮᱥ ᱠᱩᱠᱞᱤ, ᱟᱹᱰᱤ ᱵᱮᱥ, ᱟᱹᱰᱤ ᱱᱟᱯᱟᱭ ᱠᱩᱠᱞᱤ᱾ ᱫᱮᱠ ᱫᱮᱵᱟᱥᱤᱥ ᱜᱚᱢᱠᱮ, ᱤᱧᱟᱹᱜ ᱠᱮᱦᱱᱟ ᱫᱚ ᱦᱩᱭᱩᱜ ᱠᱟᱱᱟ ᱡᱮ ᱵᱚᱞᱮ ᱡᱟᱦᱟᱸᱴᱟᱜ ᱟᱵᱚ ᱵᱚᱱ ᱠᱷᱚᱡᱚᱜ ᱠᱟᱱᱟ, ᱩᱱᱤ ᱢᱟᱹᱭ ᱵᱤᱴᱤᱣᱟᱜ ᱡᱟᱦᱟᱸ ᱡᱟᱥᱴᱤᱥ ᱠᱟᱱᱟ, ᱟᱵᱚ ᱵᱚᱱ ᱠᱷᱚᱡᱚᱜ ᱠᱟᱱᱟ, ᱟᱵᱚ ᱡᱚᱛᱚ ᱦᱚᱲ ᱛᱮᱵᱚᱱ ᱞᱟᱹᱲᱦᱟᱹᱭᱟ ᱟᱨ ᱥᱮ ᱵᱟᱝ ᱢᱚᱡᱽ ᱢᱚᱡᱽ ᱛᱮ ᱵᱷᱟᱞᱤ ᱵᱷᱟᱞᱤ ᱛᱮ ᱛᱮᱦᱮᱧ ᱚᱱᱟ ᱨᱮᱱᱟᱜ ᱡᱟᱥᱴᱤᱥ ᱵᱚᱱ ᱠᱷᱚᱡᱚᱜᱼᱟ᱾ ᱱᱟᱠᱤ ᱟᱢ ᱵᱟᱹᱲᱤᱡ ᱠᱟᱛᱷᱟ, ᱵᱟᱹᱲᱤᱡ ᱨᱚᱲ, ᱵᱟᱹᱲᱤᱡ ᱞᱮᱝᱜᱩᱭᱮᱡᱽ ᱮᱜᱮᱨ ᱠᱟᱛᱮ ᱟᱢ ᱚᱱᱟᱢ ᱠᱷᱚᱡᱚᱜᱼᱟ, ᱚᱱᱟ ᱫᱚ ᱮᱠᱫᱚᱢ ᱥᱟᱹᱦᱤ ᱫᱚ ᱵᱟᱝ ᱠᱟᱱᱟ᱾ ᱚᱱᱟ ᱵᱟᱹᱲᱤᱡ ᱮᱜᱮᱨ ᱠᱟᱨᱚᱱᱟᱜ ᱛᱮ, ᱵᱟᱹᱲᱤᱡ ᱨᱳᱥᱴ ᱠᱟᱨᱚᱱᱟᱜ ᱛᱮ ᱛᱮᱦᱮᱧ ᱥᱚᱢᱟᱡᱽ ᱨᱮ ᱢᱟᱹᱭ ᱜᱤᱫᱽᱨᱟᱹ, ᱵᱤᱴᱤ ᱜᱤᱫᱽᱨᱟᱹ ᱛᱟᱠᱚ ᱥᱮ ᱵᱟᱹᱵᱩ ᱜᱤᱫᱽᱨᱟᱹ ᱛᱟᱠᱚ ᱪᱮᱛᱟᱱ ᱨᱮ ᱟᱹᱰᱤ ᱢᱟᱨᱟᱝ ᱢᱟᱨᱟᱝ ᱤᱯᱷᱮᱠᱴ ᱯᱟᱲᱟᱣ ᱫᱟᱲᱮᱭᱟᱜᱼᱟ᱾ ᱟᱨ ᱩᱱᱠᱩ ᱟᱵᱚ ᱧᱮᱞᱛᱮ ᱩᱱᱠᱩ ᱦᱚᱸᱠᱚ ᱪᱮᱫᱟ, ᱩᱱᱠᱩ ᱦᱚᱸ ᱟᱵᱚ ᱧᱮᱞᱛᱮ ᱩᱱᱠᱩ ᱦᱚᱸᱠᱚ ᱪᱮᱫᱟ ᱡᱮ ᱱᱚᱣᱟ ᱠᱟᱱ ᱜᱮᱭᱟ ᱥᱟᱹᱦᱤ ᱰᱟᱦᱟᱨ, ᱢᱮᱱᱠᱷᱟᱱ ᱥᱟᱹᱦᱤ ᱫᱚ ᱵᱟᱝ ᱠᱟᱱᱟ᱾ ᱱᱚᱣᱟ ᱡᱟᱦᱟᱸ ᱯᱟᱜᱽᱞᱤ ᱠᱩᱲᱤ ᱡᱟᱦᱟᱸ ᱠᱟᱛᱷᱟᱭ ᱨᱚᱲ ᱠᱟᱜᱼᱟ ᱥᱳᱥᱟᱞ ᱢᱤᱰᱤᱭᱟ ᱨᱮ, ᱵᱷᱤᱰᱤᱭᱳᱭ ᱵᱮᱱᱟᱣ ᱠᱟᱜᱼᱟ, ᱚᱱᱟ ᱦᱚᱛᱮ ᱛᱮ ᱤᱧ ᱚᱱᱟ ᱵᱷᱤᱰᱤᱭᱳ ᱧᱮᱞ ᱠᱟᱛᱮ ᱨᱤᱯᱞᱟᱭ ᱦᱚᱸᱧ ᱮᱢᱟᱣ ᱠᱟᱣᱫᱮ ᱜᱮᱭᱟ ᱵᱮᱥ ᱵᱮᱥ ᱛᱮ, ᱱᱟᱯᱟᱭ ᱱᱟᱯᱟᱭ ᱛᱮᱜᱮ᱾ ᱤᱧ ᱢᱮᱛᱟᱣ ᱠᱟᱫᱮᱭᱟ, ᱫᱮᱠ, ᱱᱚᱣᱟ ᱫᱚ ᱥᱚᱢᱟᱡᱽ ᱵᱟᱠᱷᱨᱟ ᱛᱮ ᱟᱹᱰᱤ ᱦᱟᱱᱤᱠᱟᱨᱚᱠ ᱠᱟᱱᱟ, ᱟᱹᱰᱤ ᱜᱟᱞᱟᱛ ᱮᱢ ᱨᱚᱲ ᱮᱫᱟ, ᱱᱚᱣᱟ ᱫᱚ ᱜᱟᱞᱟᱛ ᱥᱚᱵᱫ ᱠᱟᱱᱟ, ᱟᱢᱟᱜ ᱥᱚᱢᱟᱡᱽ ᱵᱟᱠᱷᱨᱟ ᱛᱮ ᱟᱹᱰᱤ ᱵᱟᱹᱲᱤᱡ ᱮᱢ ᱠᱟᱛᱷᱟᱢ ᱨᱚᱲ ᱨᱟᱠᱟᱵᱮᱫ ᱠᱟᱱᱟ᱾ ᱱᱚᱣᱟ ᱠᱟᱨᱚᱱ ᱛᱮ ᱤᱯᱷᱮᱠᱴ ᱟᱹᱰᱤ ᱟᱭᱢᱟ ᱜᱟᱱ ᱥᱚᱢᱟᱡᱽ ᱨᱮ ᱯᱟᱲᱟᱜᱼᱟ᱾ ᱠᱟᱨᱚᱱ ᱟᱵᱚ ᱫᱚ ᱤᱭᱩᱴᱩᱵᱟᱨ ᱫᱚ ᱱᱚᱣᱟ ᱞᱟᱹᱜᱤᱫ ᱛᱮᱜᱮ, ᱡᱮᱴᱟ ᱥᱟᱹᱦᱤ ᱪᱤᱡᱽ ᱠᱟᱱᱟ, ᱥᱟᱹᱦᱤ ᱡᱤᱱᱤᱥ ᱠᱟᱱᱟ, ᱥᱮᱸᱫᱽᱨᱟ ᱛᱩᱫ ᱠᱟᱛᱮ ᱫᱤᱥᱚᱢ ᱦᱚᱲ ᱛᱟᱞᱟᱨᱮ ᱥᱚᱫᱚᱨ ᱡᱟᱹᱨᱩᱲ ᱠᱟᱱ ᱛᱟᱵᱚᱱᱟ᱾ ᱱᱚᱣᱟ ᱠᱟᱱ ᱜᱮᱭᱟ ᱫᱮᱵᱟᱥᱤᱥ ᱵᱚᱭᱦᱟ᱾ ᱮᱠᱟᱞ ᱨᱚᱵᱤᱱ ᱜᱚᱢᱠᱮ, ᱮᱱᱠᱷᱟᱱ ᱡᱟᱦᱟᱸ ᱞᱮᱠᱟ ᱵᱮᱰ ᱞᱮᱝᱜᱩᱭᱮᱡᱽ ᱨᱮᱭᱟᱜ ᱠᱟᱛᱷᱟ ᱦᱤᱡᱩᱜ ᱠᱟᱱᱟ, ᱱᱚᱰᱮ ᱛᱚ ᱟᱢ ᱦᱚᱸᱛᱚ ᱟᱹᱰᱤ ᱚᱠᱛᱚ ᱨᱮ ᱟᱹᱰᱤ ᱵᱷᱤᱰᱤᱭᱳ ᱨᱮ ᱧᱮᱞ ᱟᱠᱟᱱᱟ ᱵᱮᱰ ᱞᱮᱝᱜᱩᱭᱮᱡᱽ ᱮᱢ ᱵᱮᱵᱚᱦᱟᱨ ᱜᱮᱭᱟ, ᱮᱱᱠᱷᱟᱱ ᱪᱮᱫᱟᱜ ᱟᱢ ᱵᱮᱰ ᱞᱮᱝᱜᱩᱭᱮᱡᱽ ᱮᱢ ᱵᱮᱵᱚᱦᱟᱨ ᱜᱮᱭᱟ? ᱫᱮᱠ ᱫᱮᱵᱟᱥᱤᱥ ᱵᱚᱭᱦᱟ, ᱤᱧ ᱢᱚᱛᱞᱚᱵ ᱟᱢ ᱡᱩᱫᱤ ᱩᱱᱤ ᱤᱴᱟᱹ ᱛᱮ ᱪᱟᱯᱟᱫ ᱢᱮᱠᱷᱟᱡ, ᱟᱢ ᱦᱚᱸ ᱤᱴᱟᱹ ᱛᱮᱜᱮ ᱪᱟᱯᱟᱫ ᱡᱟᱹᱨᱩᱲᱟᱢᱟ᱾ ᱩᱱᱤ ᱡᱩᱫᱤ ᱫᱷᱤᱨᱤ ᱛᱮ ᱪᱟᱯᱟᱫ ᱢᱮᱭᱟ, ᱛᱚ ᱟᱢ ᱦᱚᱸ ᱫᱷᱤᱨᱤ ᱛᱮᱜᱮ ᱪᱟᱯᱟᱫ ᱡᱟᱹᱨᱩᱲᱟᱢᱟ᱾ ᱛᱚᱵᱮ ᱯᱟᱜᱽᱞᱤ ᱠᱩᱲᱤ ᱡᱟᱦᱟᱸ ᱩᱱᱤ ᱠᱟᱛᱷᱟ ᱞᱮᱝᱜᱩᱭᱮᱡᱽ ᱮ ᱨᱚᱲᱮᱫ ᱠᱟᱱᱟ, ᱡᱮ ᱵᱚᱞᱮ ᱵᱟᱝ ᱥᱚᱵᱷᱟᱜ ᱠᱟᱱᱟ᱾ ᱠᱩᱲᱤ ᱜᱤᱫᱽᱨᱟᱹ ᱫᱚ ᱢᱤᱫᱴᱟᱝ ᱟᱵᱚ ᱥᱚᱢᱟᱡᱽ ᱨᱮᱱ ᱟᱭᱱᱟ ᱠᱟᱱᱟ ᱠᱚ, ᱫᱤᱥᱚᱢ ᱨᱮᱱ ᱟᱹᱨᱥᱤ ᱠᱟᱱᱟ ᱠᱚ᱾ ᱛᱤᱦᱤᱧ ᱠᱩᱲᱤ ᱜᱤᱫᱽᱨᱟᱹ ᱜᱮ ᱡᱩᱫᱤ ᱱᱚᱝᱠᱟ ᱵᱟᱹᱲᱤᱡ ᱠᱚ ᱠᱟᱛᱷᱟ ᱠᱚ ᱨᱚᱲᱟ, ᱠᱩᱲᱤ ᱜᱤᱫᱽᱨᱟᱹᱣᱟᱜ ᱠᱟᱛᱷᱟ ᱫᱚ ᱟᱹᱰᱤ ᱩᱥᱟᱹᱨᱟ ᱜᱮ ᱥᱟᱵ ᱜᱚᱫᱚᱜᱼᱟ᱾ ᱱᱩᱱᱟᱹᱜ ᱢᱟᱨᱟᱝ ᱠᱟᱛᱷᱟ ᱡᱩᱫᱤ ᱨᱚᱲ ᱞᱮᱠᱷᱟᱡ, ᱱᱩᱱᱟᱹᱜ ᱢᱟᱨᱟᱝ ᱠᱟᱛᱮ ᱫᱤᱥᱚᱢ ᱦᱚᱲ ᱠᱚ ᱵᱟᱲᱟᱭᱟ᱾ ᱠᱚᱲᱟ ᱜᱤᱫᱽᱨᱟᱹ ᱤᱱᱟᱹᱜ ᱜᱟᱱ ᱫᱚ ᱵᱟᱝ ᱥᱟᱵᱚᱜᱼᱟ᱾ ᱠᱚᱲᱟ ᱜᱤᱫᱽᱨᱟᱹ 10 ᱜᱷᱟᱴ ᱨᱮ ᱫᱟᱜ ᱠᱚ ᱧᱩ ᱫᱟᱲᱮᱭᱟᱜᱼᱟ, ᱢᱮᱱᱠᱷᱟᱱ ᱠᱩᱲᱤ ᱜᱤᱫᱽᱨᱟᱹ ᱢᱤᱫᱴᱮᱡ ᱠᱷᱚᱡ ᱵᱟᱨᱭᱟ ᱜᱷᱟᱴ ᱨᱮ ᱫᱟᱜ ᱠᱚ ᱧᱩ ᱞᱮᱠᱷᱟᱡ ᱩᱱᱠᱩᱣᱟᱜ ᱧᱩᱛᱩᱢ ᱵᱟᱫᱱᱟᱢᱚᱜᱼᱟ᱾ ᱦᱮᱸ ᱫᱮᱵᱟᱥᱤᱥ ᱵᱚᱭᱦᱟ, ᱱᱚᱣᱟ ᱠᱟᱱ ᱜᱮᱭᱟ ᱥᱟᱹᱨᱤ᱾ ᱮᱠᱟᱞ, ᱮᱱᱠᱷᱟᱱ ᱡᱟᱦᱟᱸ ᱞᱮᱠᱟ ᱨᱚᱵᱤᱱ ᱜᱚᱢᱠᱮ ᱟᱢ ᱠᱟᱛᱷᱟᱢ ᱨᱚᱲ ᱠᱮᱫᱟ ᱡᱮ ᱡᱟᱦᱟᱸᱭ ᱡᱩᱫᱤ ᱤᱴᱟᱹ ᱛᱮ ᱪᱟᱯᱟᱫ ᱢᱮᱭᱟ, ᱮᱱᱠᱷᱟᱱ ᱫᱚ ᱟᱢ ᱩᱱᱤ ᱤᱴᱟᱹ ᱛᱮᱦᱚᱸ ᱪᱟᱯᱟᱫ ᱮᱢ᱾ ᱮᱱᱠᱷᱟᱱ ᱱᱚᱰᱮ ᱠᱟᱛᱷᱟ ᱠᱚ ᱟᱹᱜᱩᱭ ᱜᱮᱭᱟ, ᱱᱚᱜᱼᱚᱭ ᱱᱚᱝᱠᱟᱱᱟᱜ ᱥᱚᱢᱚᱭ ᱩᱫᱟᱦᱚᱨᱚᱱ ᱱᱚᱣᱟ ᱦᱚᱸᱠᱚ ᱮᱢ ᱜᱮᱭᱟ ᱠᱚ, ᱫᱟᱹᱭᱠᱟᱹ ᱱᱚᱣᱟ ᱠᱚ ᱮᱢ ᱜᱮᱭᱟ ᱡᱮ ᱛᱟᱦᱚᱞᱮ ᱪᱮᱫ ᱡᱟᱦᱟᱸᱭ ᱥᱮᱛᱟᱢ ᱮ ᱜᱮᱨ ᱢᱮᱭᱟ, ᱩᱱᱤ ᱥᱮᱛᱟᱢ ᱮᱢ ᱜᱮᱨ ᱨᱩᱣᱟᱹᱲᱮᱭᱟ? ᱮᱱᱛᱮᱫ ᱫᱮᱵᱟᱥᱤᱥ ᱵᱚᱭᱦᱟ, ᱩᱱᱤ ᱡᱟᱦᱟᱸᱭ ᱵᱤᱧ ᱡᱩᱫᱤ ᱟᱢᱮ ᱜᱮᱨ ᱢᱮᱭᱟᱭ, ᱵᱟᱝᱢᱟ ᱜᱚᱞᱯᱚ ᱨᱮᱠᱚ ᱞᱟᱹᱭᱟ, ᱜᱟᱞᱢᱟᱨᱟᱣ ᱤᱧ ᱟᱸᱡᱚᱢ ᱠᱟᱜᱼᱟ, ᱡᱟᱦᱟᱸᱭ ᱵᱤᱧ ᱟᱢ ᱡᱩᱫᱤ ᱜᱮᱨ ᱢᱮᱭᱟ ᱟᱨ ᱩᱱᱤ ᱵᱤᱧ ᱡᱩᱫᱤ ᱟᱢᱮᱢ ᱜᱮᱨ ᱞᱮᱠᱷᱟᱡ, ᱩᱱᱤ ᱵᱤᱧ ᱠᱤᱱᱛᱩ ᱚᱵᱚᱥᱥᱳᱭ ᱜᱚᱡᱚᱜᱼᱟ, ᱠᱤᱱᱛᱩ ᱟᱢ ᱫᱚ ᱵᱟᱢ ᱪᱤᱠᱟᱹᱜᱼᱟ, ᱟᱢᱟᱜ ᱵᱤᱥ ᱜᱮ ᱵᱟᱝ ᱞᱟᱜᱟᱣ ᱟᱢᱟ᱾ ᱱᱚᱝᱠᱟ ᱠᱟᱛᱷᱟ ᱨᱤᱧ ᱟᱸᱡᱚᱢ ᱠᱟᱜᱼᱟ᱾ ᱨᱚᱵᱤᱱ, ᱚᱱᱟ ᱫᱚ ᱜᱚᱞᱯᱚ ᱨᱮᱱᱟᱜ ᱠᱟᱱᱟ, ᱨᱤᱭᱮᱞᱤᱴᱤ ᱵᱟᱝ ᱠᱟᱱᱟ᱾ ᱪᱚᱞᱚ, ᱮᱱᱠᱷᱟᱱ ᱚᱱᱟ ᱡᱟᱦᱟᱸ ᱵᱮᱰ ᱞᱮᱝᱜᱩᱭᱮᱡᱽ ᱨᱚᱲ, ᱢᱟᱱᱮ ᱦᱟᱯᱮᱱ ᱫᱟᱨᱟᱢ ᱨᱮ ᱚᱠᱟ ᱞᱮᱠᱟ ᱛᱟᱦᱮᱱ ᱛᱟᱢᱟ, ᱡᱮ ᱢᱟᱱᱮ ᱡᱟᱹᱥᱛᱤᱭᱟᱢ ᱥᱮ ᱟᱥᱛᱮ ᱟᱥᱛᱮ ᱛᱮᱢ ᱠᱚᱢᱟ, ᱚᱠᱟ ᱞᱮᱠᱟ? ᱱᱚᱣᱟ ᱵᱮᱯᱟᱨ ᱛᱮ? ᱛᱚ ᱤᱧ ᱫᱚ ᱱᱚᱣᱟ ᱵᱮᱯᱟᱨ ᱫᱚ ᱱᱚᱣᱟ ᱜᱤᱧ ᱢᱮᱱᱟ ᱫᱮᱵᱟᱥᱤᱥ ᱵᱚᱭᱦᱟ, ᱡᱮ ᱵᱚᱞᱮ ᱫᱮᱠ, ᱥᱟᱱᱟᱢ ᱤᱭᱩᱴᱩᱵᱟᱨ ᱠᱟᱱᱟ ᱵᱚᱱ, ᱢᱚᱡᱽ ᱢᱚᱡᱽ ᱛᱮ, ᱱᱟᱯᱟᱭ ᱱᱟᱯᱟᱭ ᱛᱮ ᱡᱟᱦᱟᱸ ᱡᱟᱥᱴᱤᱥ ᱠᱟᱱ ᱛᱟᱵᱚᱱᱟ ᱟᱵᱚ ᱢᱟᱹᱭ ᱵᱤᱴᱤ ᱠᱟᱨᱚᱱᱟᱜ ᱛᱮ ᱟᱵᱚ ᱵᱚᱱ ᱠᱷᱚᱡᱚᱜᱼᱟ, ᱱᱮᱭᱟᱭ ᱵᱚᱱ ᱠᱷᱚᱡᱚᱜᱼᱟ, ᱴᱷᱚᱠᱨᱟᱣ ᱵᱚᱱ ᱦᱟᱸᱰᱮ ᱱᱟᱰᱮ᱾ ᱥᱟᱹᱨᱤ ᱠᱟᱛᱷᱟ ᱟᱵᱚ ᱪᱮᱫ ᱠᱟᱱ ᱛᱟᱵᱚᱱᱟ ᱥᱚᱢᱟᱡᱽ ᱨᱮ, ᱥᱟᱹᱦᱤ ᱠᱟᱛᱷᱟ ᱥᱟᱵ ᱨᱟᱠᱟᱵ ᱨᱮᱱᱟᱜ ᱪᱮᱥᱴᱟᱭᱟᱵᱚᱱ, ᱱᱟ ᱠᱤ ᱱᱚᱝᱠᱟ ᱵᱟᱹᱲᱤᱡ ᱵᱟᱹᱲᱤᱡ ᱮᱜᱮᱨ ᱠᱟᱛᱮ ᱡᱟᱦᱟᱸᱭ ᱵᱚᱱ ᱢᱮᱛᱟᱣ ᱠᱚᱣᱟ, ᱱᱚᱣᱟ ᱫᱚ ᱮᱠᱵᱟᱨᱮ ᱜᱟᱞᱟᱛ ᱜᱮ ᱤᱧ ᱦᱚᱧ ᱢᱮᱛᱟᱜ ᱠᱟᱱᱟ ᱥᱟᱹᱨᱤᱜᱮ᱾ ᱟᱨ ᱡᱟᱦᱟᱸ ᱨᱮ, ᱦᱮᱸ, ᱢᱤᱫᱴᱮᱡ ᱠᱟᱛᱷᱟ, ᱟᱨ ᱢᱤᱫᱴᱮᱡ ᱠᱟᱛᱷᱟ ᱫᱤᱥᱟᱹ ᱠᱤᱫᱟᱹᱧ ᱜᱚᱞᱯᱚ ᱜᱚᱞᱯᱚ ᱛᱮᱜᱮ᱾ ᱠᱟᱛᱷᱟ ᱫᱚ ᱦᱩᱭᱩᱜ ᱠᱟᱱᱟ ᱫᱮᱵᱟᱥᱤᱥ ᱵᱚᱭᱦᱟ, ᱡᱮ ᱵᱚᱞᱮ ᱥᱟᱹᱦᱤ ᱫᱚ ᱥᱟᱹᱦᱤ ᱜᱮᱵᱚᱱ ᱢᱮᱛᱟᱜᱼᱟ, ᱜᱟᱞᱟᱛ ᱫᱚ ᱜᱟᱞᱟᱛ ᱜᱮᱵᱚᱱ ᱢᱮᱛᱟᱜᱼᱟ᱾ ᱛᱚ ᱠᱤᱪᱷᱩ ᱫᱤᱱ ᱢᱟᱲᱟᱝ ᱨᱮᱜᱮ ᱟᱨᱦᱚᱸ ᱢᱤᱫᱴᱮᱱ ᱤᱱᱴᱟᱨᱵᱷᱤᱭᱩ ᱨᱮ ᱱᱚᱝᱠᱟᱧ ᱧᱮᱞ ᱞᱮᱫᱟ, ᱞᱚᱵᱚ ᱵᱚᱭᱦᱟ ᱨᱮᱱ ᱯᱷᱮᱢᱤᱞᱤ ᱡᱟᱦᱟᱸ ᱵᱚᱭᱟᱱ ᱠᱚ ᱮᱢᱮᱫ ᱠᱟᱱᱟ, ᱡᱮ ᱩᱞᱴᱟᱹ ᱯᱟᱞᱴᱟ ᱵᱚᱭᱟᱱ ᱠᱚ ᱮᱢᱮᱫ ᱠᱟᱱᱟ᱾ ᱡᱮ ᱯᱟᱹᱦᱤᱞ ᱨᱮᱫᱚ ᱠᱚ ᱢᱮᱱ ᱠᱮᱫᱟ ᱵᱟᱭ ᱵᱟᱹᱦᱩ ᱠᱟᱣᱱᱟ, ᱟᱨ ᱟᱨᱦᱚᱸ ᱢᱤᱫᱴᱟᱝ ᱤᱱᱴᱟᱨᱵᱷᱤᱭᱩ ᱡᱟᱵ ᱦᱮᱡ ᱮᱱᱟ ᱩᱲᱤᱭᱟ ᱪᱮᱱᱮᱞ ᱨᱮ, ᱚᱱᱟ ᱨᱮᱫᱚ ᱠᱚ ᱢᱮᱱᱫᱟ ᱵᱟᱹᱦᱩ ᱠᱟᱣᱱᱟ ᱜᱮᱭᱟᱭ᱾ ᱟᱨᱦᱚᱸ ᱩᱱᱤ ᱞᱚᱵᱚ ᱦᱟᱸᱥᱫᱟ ᱨᱮᱱ ᱟᱡ ᱫᱤᱫᱤ ᱫᱚ ᱯᱷᱮᱨ ᱱᱚᱝᱠᱟ ᱦᱚᱸᱭ ᱢᱮᱱᱫᱟ ᱡᱮ ᱵᱚᱞᱮ ᱩᱱᱤ ᱵᱟᱹᱦᱩ ᱠᱩᱲᱤ ᱫᱚ ᱟᱞᱮ ᱨᱮᱱ ᱠᱟᱱ ᱜᱮᱭᱟ, ᱢᱮᱱᱠᱷᱟᱱ ᱜᱤᱫᱽᱨᱟᱹ ᱫᱚ ᱟᱞᱮ ᱨᱮᱱ ᱵᱟᱝ ᱠᱟᱱᱟ᱾ ᱱᱚᱣᱟ ᱫᱚ ᱮᱠᱵᱟᱨᱮ ᱜᱟᱞᱟᱛ ᱠᱟᱱᱟ, ᱱᱚᱣᱟ ᱫᱚ ᱤᱧ ᱫᱚ ᱵᱟᱹᱧ ᱥᱟᱯᱳᱨᱴᱟᱜ ᱠᱟᱱᱟ, ᱠᱟᱨᱚᱱ ᱜᱟᱞᱟᱛ ᱫᱚ ᱜᱟᱞᱟᱛ ᱠᱟᱱ ᱜᱮᱭᱟ ᱵᱷᱟᱭ᱾ ᱠᱟᱨᱚᱱ ᱱᱩᱠᱩ ᱡᱟᱦᱟᱸᱭ ᱞᱚᱵᱚ ᱦᱟᱸᱥᱫᱟ ᱨᱮᱱ ᱚᱲᱟᱜ ᱯᱷᱮᱢᱤᱞᱤ ᱢᱮᱱᱟᱜ ᱠᱚᱣᱟ, ᱱᱩᱠᱩ ᱠᱷᱟᱹᱛᱤᱨ ᱛᱮ ᱞᱚᱵᱚ ᱦᱟᱸᱥᱫᱟ ᱦᱚᱸ ᱱᱟᱦᱟᱜ ᱵᱟᱹᱭ ᱵᱟᱹᱭ ᱛᱮ ᱟᱨᱚ ᱡᱟᱹᱥᱛᱤ ᱜᱮ ᱛᱚᱞ ᱪᱟᱞᱟᱜ ᱠᱟᱱᱟ᱾ ᱴᱷᱤᱠ ᱜᱮᱭᱟ ᱥᱮ? ᱩᱱᱤ ᱵᱟᱹᱭ ᱵᱟᱹᱭ ᱛᱮ ᱛᱚᱞ ᱪᱟᱞᱟᱜ ᱠᱟᱱᱟ, ᱡᱮᱴᱩᱠᱩ ᱛᱚᱞ ᱢᱟᱭ ᱵᱮᱫᱟᱣ ᱢᱟᱭ ᱵᱮᱫᱟᱣ ᱠᱟᱱ ᱜᱮᱭᱟ, ᱢᱮᱱᱠᱷᱟᱱ ᱟᱨᱦᱚᱸ ᱵᱟᱹᱲᱛᱤ ᱵᱮᱫᱟᱜᱼᱟ ᱟᱡᱨᱮᱱ ᱯᱷᱮᱢᱤᱞᱤ ᱠᱟᱨᱚᱱᱟᱜ ᱛᱮ᱾ ᱥᱟᱹᱦᱤ ᱫᱚ ᱥᱟᱹᱦᱤ ᱵᱚᱱ ᱢᱮᱛᱟᱜᱼᱟ, ᱜᱟᱞᱟᱛ ᱫᱚ ᱜᱟᱞᱟᱛ ᱜᱮᱵᱚᱱ ᱢᱮᱛᱟᱜᱼᱟ ᱥᱮ? ᱡᱮᱴᱟ ᱥᱟᱢᱟᱝ ᱨᱮ ᱦᱤᱡᱩᱜᱚᱜᱼᱟ ᱚᱱᱟ ᱜᱮᱵᱚᱱ ᱨᱚᱲᱟ᱾ ᱟᱨ ᱞᱚᱵᱚ ᱦᱟᱸᱥᱫᱟ ᱫᱚ ᱜᱩᱱᱮᱜᱟᱨ ᱫᱚ ᱵᱟᱝᱵᱚᱱ ᱢᱮᱱ ᱦᱟᱛᱟᱲ ᱫᱟᱲᱮᱣᱟᱭᱟ᱾ ᱠᱟᱨᱚᱱ ᱪᱮᱫᱟᱜ ᱤᱧ ᱢᱮᱱᱫᱟ, ᱡᱟᱵ ᱛᱟᱠ ᱠᱳᱨᱴ ᱵᱟᱭ ᱢᱮᱱᱟ, ᱡᱟᱵ ᱛᱟᱠ ᱠᱳᱨᱴ ᱩᱱᱤ ᱜᱩᱱᱮᱜᱟᱨ ᱵᱟᱭ ᱥᱟᱵᱤᱛᱮᱭᱟ, ᱟᱨᱳᱯᱤ ᱵᱟᱭ ᱢᱮᱛᱟᱭᱟ, ᱵᱟᱭ ᱥᱟᱵᱤᱛᱮᱭᱟ, ᱛᱟᱵ ᱛᱟᱠ ᱟᱵᱚ ᱜᱩᱱᱮᱜᱟᱨ ᱵᱟᱝᱵᱚᱱ ᱢᱮᱱ ᱫᱟᱲᱮᱣᱟᱭᱟ᱾ ᱤᱧᱟᱹᱜ ᱠᱮᱦᱱᱟ ᱫᱚ ᱱᱚᱣᱟ ᱠᱟᱱᱟ ᱡᱮ ᱯᱟᱜᱽᱞᱤ ᱠᱩᱲᱤ ᱡᱟᱦᱟᱸ ᱞᱮᱠᱟᱭ ᱢᱮᱱ ᱦᱚᱪᱚᱭᱮᱫᱟ ᱡᱮ ᱮᱨᱮᱥᱴ ᱮᱯᱮ, ᱡᱮᱞ ᱮᱯᱮ, ᱯᱟᱹᱥᱤ ᱮᱯᱮ, ᱟᱭᱢᱟ ᱨᱚᱠᱚᱢ ᱠᱟᱛᱷᱟ ᱱᱚᱝᱠᱟᱭ ᱢᱮᱱ ᱦᱚᱪᱚᱭᱮᱫᱟ, ᱢᱮᱱᱠᱷᱟᱱ ᱱᱚᱣᱟ ᱫᱚ ᱮᱠᱵᱟᱨᱮ ᱜᱟᱞᱟᱛ ᱜᱮᱭᱟ᱾ ᱡᱟᱵ ᱛᱟᱠ ᱢᱤᱫᱴᱮᱡ ᱦᱚᱲ ᱟᱢ ᱜᱟᱞᱟᱛ ᱯᱨᱩᱯᱷ ᱛᱮ ᱟᱢ ᱥᱟᱵᱤᱛ ᱵᱟᱢ ᱫᱮᱠᱷᱟᱣ ᱫᱟᱲᱮᱭᱟᱜᱼᱟ, ᱛᱟᱵ ᱛᱟᱠ ᱩᱱᱤ ᱫᱚ ᱜᱩᱱᱮᱜᱟᱨ ᱫᱚ ᱵᱟᱢ ᱢᱮᱱ ᱫᱟᱲᱮᱭᱟᱜᱼᱟ᱾ ᱱᱚᱣᱟ ᱫᱚ ᱜᱮᱨᱮᱱᱴᱤ ᱠᱟᱱᱟ᱾